ᱩᱯᱨᱩᱢ ᱠᱷᱚᱱ᱾ ᱧᱩᱛᱩᱢ ᱫᱚ ᱱᱟᱦᱟᱜ ᱢᱟᱱᱱᱚᱛᱟᱱ ᱥᱟᱹᱞᱩ ᱠᱤᱥᱠᱩ, ᱟᱹᱛᱩ ᱰᱟᱦᱟᱨᱰᱤ ᱰᱟᱸᱰᱵᱳᱥ, ᱡᱤᱵᱤᱠᱟ ᱛᱮᱞᱤᱧ ᱪᱟᱥ ᱠᱟᱱᱟ᱾ ᱟᱨ ᱛᱮᱦᱮᱧ ᱡᱟᱦᱟᱸ ᱱᱚᱣᱟ ᱨᱟᱸᱜᱟᱣ ᱨᱮᱞᱤ ᱞᱮ ᱥᱟᱯᱲᱟᱣ ᱞᱮᱫᱼᱟ, ᱱᱚᱣᱟ ᱨᱟᱸᱜᱟᱣ ᱨᱮᱞᱤ ᱫᱚ ᱰᱟᱸᱰᱵᱳᱥ, ᱤᱪᱟᱹᱜᱷᱩᱴᱩ ᱟᱨ ᱠᱟᱱᱴᱟᱵᱚᱱᱤ ᱟᱹᱛᱩ ᱢᱟᱹᱡᱷᱤ ᱵᱟᱵᱟ ᱫᱩ ᱫᱮᱞᱟᱛᱮ ᱛᱮᱦᱮᱧ ᱦᱟᱡᱟᱨ ᱦᱟᱡᱟᱨ ᱥᱚᱝᱠᱷᱟ ᱨᱮ ᱟᱵᱚᱨᱮᱱ ᱵᱚᱭᱦᱟ ᱢᱤᱥᱤ ᱠᱚ ᱥᱟᱹᱢᱤᱞ ᱞᱮᱱᱟ᱾ ᱱᱚᱣᱟ ᱨᱟᱸᱜᱟᱣ ᱨᱮᱞᱤ ᱫᱚ ᱱᱚᱣᱟ ᱠᱷᱟᱹᱛᱤᱨ ᱞᱮ ᱠᱚᱨᱟᱣ ᱞᱮᱫᱼᱟ ᱡᱮ ᱱᱚᱣᱟ ᱟᱹᱫᱤᱵᱟᱹᱥᱤ ᱚᱫᱷᱩᱥᱤᱛᱚ ᱚᱧᱪᱚᱞ ᱡᱟᱦᱟᱸ ᱵᱟ ᱢᱚᱭᱩᱨᱵᱷᱚᱸᱡᱽ ᱦᱩᱭᱩᱜ ᱯᱚᱧᱪᱚᱢ ᱚᱱᱩᱥᱩᱪᱤ ᱠᱷᱮᱛᱨᱚ, ᱱᱚᱣᱟ ᱯᱚᱧᱪᱚᱢ ᱚᱱᱩᱥᱩᱪᱤ ᱠᱷᱮᱛᱨᱚ ᱨᱮᱫᱚ ᱥᱚᱨᱠᱟᱨᱟᱜ ᱠᱤᱢᱵᱟ ᱱᱚᱣᱟ ᱥᱚᱨᱠᱟᱨᱟᱜ ᱚᱛ ᱦᱟᱥᱟ, ᱵᱤᱨ ᱵᱩᱨᱩ, ᱜᱟᱰᱟ, ᱱᱚᱣᱟ ᱠᱚᱫᱚ ᱟᱹᱫᱤᱵᱟᱹᱥᱤᱭᱟᱜ ᱦᱚᱠ ᱠᱟᱱᱟ, ᱦᱚᱠ ᱟᱹᱭᱫᱟᱹᱨᱤ, ᱟᱠᱚᱣᱟᱜ ᱦᱚᱠ ᱟᱹᱭᱫᱟᱹᱨᱤ ᱠᱟᱱᱟ᱾ ᱟᱫᱚ ᱟᱵᱚᱣᱟᱜ ᱵᱤᱱᱟᱹ ᱯᱟᱨᱚᱢᱯᱚᱨᱤᱠ ᱜᱨᱟᱢᱚ ᱥᱚᱵᱷᱟ ᱛᱮ ᱥᱚᱨᱠᱟᱨ ᱱᱚᱰᱮ ᱨᱩᱝᱴᱟ ᱠᱳᱢᱯᱟᱱᱤ ᱟᱵᱚᱣᱟᱜ ᱚᱛ ᱦᱟᱥᱟᱭ ᱮᱢᱟᱭ ᱠᱟᱱᱟ᱾ ᱚᱱᱟᱛᱮ ᱟᱞᱮ ᱫᱚ ᱱᱚᱣᱟ ᱛᱮᱦᱮᱧ ᱨᱟᱸᱜᱟᱣ ᱨᱮᱞᱮ ᱥᱟᱯᱲᱟᱣ ᱟᱠᱟᱫᱼᱟ᱾ ᱟᱨ ᱡᱩᱫᱤ ᱱᱚᱰᱮ ᱱᱚᱣᱟ ᱮᱨᱤᱭᱟ ᱨᱮ ᱨᱩᱝᱴᱟ ᱠᱳᱢᱯᱟᱱᱤ ᱦᱩᱭᱩᱜᱼᱟ, ᱮᱱᱠᱷᱟᱱ ᱵᱟᱦᱨᱮ ᱫᱤᱥᱚᱢ ᱠᱷᱚᱱ ᱮᱴᱟᱜ ᱡᱟᱹᱛᱤ ᱠᱚ ᱦᱚᱲ ᱠᱚᱠᱚ ᱦᱤᱡᱩᱜᱼᱟ᱾ ᱟᱵᱚᱣᱟᱜ ᱡᱟᱦᱟᱸ ᱥᱚᱱᱮᱨ ᱥᱟᱶᱛᱟ ᱢᱮᱱᱟᱜᱼᱟ, ᱨᱤᱞᱟᱹᱢᱟᱞᱟ ᱫᱟᱜ ᱞᱮᱠᱟᱱ ᱱᱚᱣᱟ ᱠᱷᱮᱨᱣᱟᱲ ᱥᱟᱶᱛᱟ, ᱱᱚᱣᱟ ᱵᱚᱠᱚᱞ ᱵᱚᱰᱮᱜᱼᱟ᱾ ᱟᱨ ᱱᱚᱣᱟ ᱡᱟᱦᱟᱸ ᱥᱚᱝᱥᱠᱨᱤᱛᱤ ᱢᱮᱱᱟᱜᱼᱟ, ᱱᱚᱣᱟ ᱯᱚᱨᱚᱢᱯᱚᱨᱟ ᱢᱮᱱᱟᱜᱼᱟ, ᱱᱚᱣᱟ ᱪᱟᱵᱟᱜᱼᱟ᱾ ᱟᱨ ᱨᱩᱝᱴᱟᱹ ᱦᱮᱡ ᱞᱮᱱᱠᱷᱟᱱ ᱠᱷᱟᱹᱞᱤ ᱡᱮ ᱰᱟᱸᱰᱵᱩᱥ, ᱤᱪᱟᱹᱜ ᱜᱷᱩᱴᱩ ᱟᱨ ᱠᱟᱱᱴᱟᱵᱩᱱᱤ ᱟᱹᱛᱩ ᱪᱮᱛᱟᱱ ᱛᱮᱜᱮ ᱯᱨᱚᱵᱷᱟᱵᱚᱜᱼᱟ ᱪᱮ ᱟᱨᱦᱚᱸ ᱛᱟᱵᱚᱱ ᱟᱵᱚ ᱟᱹᱫᱤᱵᱟᱹᱥᱤ ᱱᱚᱣᱟ ᱪᱮᱛᱟᱱ ᱫᱚ ᱛᱮ? ᱨᱩᱝᱴᱟᱹ ᱠᱳᱢᱯᱟᱱᱤ ᱫᱚ ᱰᱟᱸᱰᱵᱩᱥ, ᱤᱪᱟᱹᱜ ᱜᱷᱩᱴᱩ ᱟᱨ ᱠᱟᱱᱴᱟᱵᱩᱱᱤ ᱨᱮᱫᱚ ᱯᱨᱚᱵᱷᱟᱵᱽ ᱫᱚ ᱵᱟᱝ᱾ ᱱᱚᱣᱟ ᱫᱚ ᱮᱱᱴᱟᱭᱟᱨ ᱡᱟᱦᱟᱸ 25 ᱠᱤᱞᱳᱢᱤᱴᱟᱨ ᱨᱮᱰᱤᱭᱟᱥ ᱨᱮ ᱚᱱᱟ ᱮᱨᱤᱭᱟ ᱨᱮ ᱫᱟᱜ, ᱜᱟᱰᱟ, ᱢᱩᱰᱩ, ᱫᱟᱨᱮ, ᱥᱟᱠᱟᱢ ᱡᱚᱛᱚᱣᱟᱜ ᱜᱮ ᱯᱚᱞᱩᱴᱮᱰᱚᱜᱼᱟ᱾ ᱢᱟᱱᱮ ᱯᱚᱞᱩᱴᱮᱰ ᱫᱚ ᱱᱚᱝᱠᱟ ᱫᱷᱩᱲᱤᱜᱼᱟ, ᱚᱛ ᱦᱟᱥᱟ ᱚᱱᱩᱨᱵᱚᱨᱚᱜᱼᱟ, ᱜᱟᱰᱟ ᱫᱟᱜ ᱚᱡᱽᱨᱟᱜᱼᱟ᱾ ᱡᱟᱦᱟᱸ ᱜᱟᱰᱟ ᱫᱟᱜ, ᱨᱤᱞᱟᱹᱢᱟᱞᱟ ᱜᱟᱰᱟ ᱫᱟᱜ ᱡᱟᱦᱟᱸ ᱟᱵᱚ ᱧᱩ ᱞᱟᱹᱜᱤᱫ ᱵᱚᱱ ᱧᱟᱢᱟ, ᱵᱤᱱ ᱯᱚᱭᱥᱟ ᱛᱮᱵᱚᱱ ᱧᱟᱢᱟ, ᱱᱚᱣᱟ ᱚᱛ, ᱱᱚᱣᱟ ᱫᱷᱟᱹᱨᱛᱤ ᱨᱮ ᱡᱟᱦᱟᱸ ᱦᱚᱭ ᱦᱤᱸᱥᱤᱫ ᱢᱮᱱᱟᱜᱼᱟ, ᱱᱚᱣᱟ ᱨᱤᱞᱟᱹᱢᱟᱞᱟ ᱦᱚᱭ ᱦᱤᱸᱥᱤᱫ ᱦᱚᱸ ᱟᱵᱚ ᱵᱟᱵᱚᱱ ᱧᱟᱢᱟ᱾ ᱱᱚᱣᱟ ᱨᱩᱝᱴᱟ ᱠᱳᱢᱯᱟᱱᱤ ᱫᱚ ᱱᱚᱣᱟ ᱮᱨᱤᱭᱟ ᱨᱮ, ᱢᱟᱱᱮ ᱡᱟᱦᱟᱸ ᱮᱨᱤᱭᱟ ᱯᱮᱭᱟ ᱟᱹᱛᱩ ᱢᱮᱱᱟᱜᱼᱟ, ᱠᱟᱱᱴᱟᱵᱚᱱᱤ, ᱟᱱᱫᱚᱯᱩᱨ ᱟᱨ ᱰᱟᱸᱰᱵᱳᱥ, ᱜᱩᱸᱰᱩᱨᱤᱭᱟ ᱟᱨ ᱰᱟᱸᱰᱵᱳᱥ ᱨᱮᱭᱟᱜ ᱵᱮᱵᱚᱫᱟᱱ ᱢᱟᱱᱮ 1.5 ᱠᱤᱞᱳᱢᱤᱴᱟᱨ ᱯᱟᱠᱷᱟ ᱯᱟᱠᱷᱤ᱾ ᱡᱩᱫᱤ ᱚᱱᱟ ᱟᱱᱫᱚᱯᱩᱨ ᱨᱮ ᱤᱱᱰᱟᱥᱴᱨᱤ ᱦᱩᱭᱩᱜᱼᱟ, ᱨᱩᱝᱴᱟ ᱤᱱᱰᱟᱥᱴᱨᱤᱭᱟᱞ ᱦᱩᱭᱩᱜᱼᱟ, ᱮᱱᱠᱷᱟᱱ ᱟᱵᱚ ᱡᱟᱦᱟᱸ ᱜᱩᱨᱩ ᱜᱚᱢᱠᱮ ᱡᱟᱱᱟᱢ ᱟᱹᱛᱩ ᱫᱤᱥᱚᱢ, ᱡᱟᱦᱟᱸ ᱵᱚ ᱢᱮᱛᱟᱜ ᱠᱟᱱᱟ ᱯᱟᱹᱨᱥᱤ ᱥᱤᱧ ᱪᱟᱸᱫᱚ, ᱢᱩᱥᱞᱤᱢ ᱠᱚᱣᱟᱜ ᱡᱟᱦᱟᱸ ᱞᱮᱠᱟ ᱢᱚᱠᱠᱟ ᱢᱚᱫᱤᱱᱟ, ᱤᱥᱟᱹᱭ ᱠᱚᱣᱟᱜ ᱚᱱᱠᱟᱜᱮ ᱡᱮᱨᱩᱡᱟᱞᱚᱢ, ᱟᱵᱚ ᱥᱟᱱᱛᱟᱲ ᱥᱚᱢᱯᱨᱚᱫᱟᱭ ᱥᱟᱨᱱᱟ ᱫᱷᱚᱨᱚᱢ ᱫᱷᱚᱨᱢᱚᱥᱛᱷᱚᱞᱤ ᱵᱟ ᱦᱳᱞᱤ ᱯᱞᱮᱥ ᱫᱚ ᱚᱱᱟ ᱫᱚ ᱰᱟᱸᱰᱵᱳᱥ ᱰᱟᱦᱟᱨᱰᱤ ᱟᱹᱛᱩ ᱠᱟᱱᱟ᱾ ᱟᱫᱚ ᱱᱚᱣᱟ ᱡᱩᱫᱤ ᱱᱚᱰᱮ ᱵᱮᱱᱟᱣ ᱞᱮᱱᱠᱷᱟᱱ, ᱚᱱᱟ ᱡᱟᱦᱟᱸ ᱵᱟᱨᱭᱟ ᱯᱟᱹᱨᱥᱤ ᱥᱤᱧ ᱪᱟᱸᱫᱚ ᱡᱟᱱᱟᱢ ᱟᱹᱛᱩ ᱫᱤᱥᱚᱢ ᱥᱟᱶᱛᱮ ᱡᱤᱭᱟᱹᱛ ᱵᱤᱨ ᱠᱚᱣᱟᱜ ᱡᱟᱦᱟᱸ ᱨᱮᱵᱚ ᱜᱩᱨ ᱟᱠᱟᱱᱟ ᱠᱚ, ᱡᱤᱭᱟᱹᱛ ᱟᱠᱟᱱᱟ ᱠᱚ, ᱚᱱᱟ ᱟᱹᱛᱩ ᱫᱤᱥᱚᱢ ᱦᱚᱸ ᱟᱫᱚᱜᱼᱟ᱾ ᱟᱫᱚ ᱱᱚᱜᱼᱚ ᱱᱟ ᱵᱟᱨᱭᱟ ᱫᱟᱹᱵᱤ, ᱢᱩᱠᱠᱷᱚᱛᱚ ᱫᱟᱹᱵᱤ ᱠᱟᱱᱟ ᱜᱩᱸᱰᱩᱨᱤᱭᱟᱹ ᱟᱨ ᱰᱟᱸᱰᱵᱳᱥ᱾ ᱱᱚᱣᱟ ᱡᱟᱦᱟᱸ ᱟᱵᱚᱣᱟᱜ ᱟᱥᱛᱷᱟ ᱢᱮᱱᱟᱜᱼᱟ, ᱱᱚᱣᱟ ᱟᱥᱛᱷᱟ ᱪᱮᱛᱟᱱ ᱨᱮ ᱟᱸᱪ ᱦᱤᱡᱩᱜ ᱠᱟᱱᱟ, ᱚᱱᱚᱱᱮᱜᱼᱟ ᱠᱚ, ᱱᱚᱣᱟ ᱛᱮᱜᱮ ᱱᱚᱣᱟ ᱡᱳᱨᱫᱟᱨ ᱫᱚ ᱵᱤᱨᱳᱫᱷ ᱦᱩᱭᱩᱜ ᱠᱟᱱᱟ᱾ ᱟᱹᱰᱤ ᱵᱷᱟᱹᱜᱤ ᱮᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱝ, ᱚᱠᱚᱭ ᱪᱚ ᱢᱮᱱᱟᱜ ᱠᱚᱣᱟ᱾ ᱤᱱᱟᱹ ᱜᱚᱴᱟ ᱵᱟᱲᱟ ᱪᱟᱵᱟ ᱦᱚᱪᱚ ᱠᱚ ᱢᱮᱱᱟᱜ ᱠᱚᱣᱟ᱾ ᱢᱟ ᱞᱟᱹᱭ ᱵᱮᱱ᱾ ᱛᱮᱦᱮᱧᱟᱜ ᱪᱮᱫ ᱫᱩᱯᱲᱩᱵ? ᱛᱮᱦᱮᱧᱟᱜ ᱟᱹᱰᱤ ᱵᱷᱟᱹᱜᱤ, ᱡᱟ ᱦᱚᱸ ᱟᱠᱚ ᱦᱚᱸᱠᱚ ᱴᱷᱤᱠᱟᱹ ᱠᱮᱜᱼᱟ ᱟᱵᱚᱣᱟᱜ ᱯᱨᱚᱵᱞᱮᱢ ᱪᱮᱫ ᱠᱟᱱᱟ, ᱟᱨ ᱯᱨᱚᱵᱞᱮᱢ ᱠᱚ ᱡᱟᱦᱟᱸ ᱵᱚᱱ ᱞᱟᱹᱭ ᱟᱠᱟᱫᱼᱟ, ᱚᱱᱟ ᱫᱚ ᱡᱮᱱᱩᱭᱤᱱ ᱯᱨᱚᱵᱞᱮᱢ ᱠᱟᱱᱟ, ᱟᱠᱚ ᱦᱚᱸᱠᱚ ᱴᱷᱤᱠᱟᱹ ᱟᱠᱟᱫ ᱜᱮᱭᱟ᱾ ᱚᱱᱟ ᱦᱤᱥᱟᱹᱵ ᱛᱮᱠᱚ ᱠᱟᱹᱢᱤ ᱜᱮᱭᱟ, ᱤᱧ ᱯᱚᱥᱚᱸᱫᱮᱜᱼᱟ᱾ ᱤᱧ ᱢᱟ ᱛᱟᱭᱚᱢ ᱛᱮ ᱟᱯᱮ ᱥᱟᱞᱟᱜ ᱵᱟᱹᱧ ᱵᱚᱞᱚ ᱞᱮᱱᱟ, ᱛᱟᱭᱚᱢ ᱛᱤᱧ ᱵᱚᱞᱚᱭᱮᱱᱟ᱾ ᱟᱨ 45 ᱢᱤᱱᱤᱴ ᱵᱷᱤᱛᱤᱨ ᱛᱮ 1 ᱜᱷᱚᱱᱴᱟ ᱞᱮᱠᱟ ᱤᱧ ᱜᱟᱞᱢᱟᱨᱟᱣ ᱠᱟᱱ ᱛᱟᱭᱟ᱾ ᱟᱨ ᱚᱠᱟ ᱚᱠᱟ ᱠᱚᱨᱮ ᱪᱮᱫ ᱠᱚᱞᱮ ᱪᱮᱠᱟ ᱟᱠᱟᱫᱼᱟ, ᱱᱚᱝᱠᱟᱱ ᱡᱟᱭᱜᱟ, ᱱᱚᱝᱠᱟᱱᱟᱜ ᱯᱨᱚᱵᱞᱮᱢ ᱠᱚ ᱡᱟᱦᱟᱸ ᱡᱟᱦᱟᱸ ᱠᱚᱨᱮ ᱠᱚᱞᱤᱝᱜᱚᱱᱚᱜᱚᱨ, ᱯᱚᱥᱠᱚ, ᱟᱨ ᱵᱟᱝᱢᱟ ᱱᱤᱭᱚᱢ ᱜᱤᱨᱤ ᱮᱢᱟᱱ ᱛᱮᱢᱟᱱ ᱠᱚ ᱡᱚᱛᱚᱣᱟᱜ ᱤᱧ ᱞᱟᱹᱭ ᱟᱫᱮᱭᱟ᱾ ᱟᱨ ᱚᱱᱟ ᱠᱚᱨᱮ ᱥᱚᱞᱵᱷ ᱟᱠᱟᱱᱟ᱾ ᱱᱚᱰᱮᱱᱟᱜ ᱦᱚᱸ ᱚᱱᱠᱟ ᱡᱮᱢᱚᱱ ᱥᱚᱞᱵᱷ ᱢᱟ᱾ ᱟᱨ ᱱᱚᱣᱟ ᱫᱚ ᱠᱟᱹᱨᱠᱷᱟᱱᱟ ᱠᱷᱟᱱ ᱫᱚ ᱟᱞᱮ ᱞᱮ ᱠᱟᱹᱨᱠᱷᱟᱱᱟᱭᱟ, ᱱᱤᱱᱟᱹᱜ ᱜᱤᱧ ᱢᱮᱛᱟ ᱫᱮᱭᱟ᱾ ᱟᱞᱮ ᱟᱹᱫᱤᱵᱟᱹᱥᱤ ᱞᱮ ᱠᱟᱹᱨᱠᱷᱟᱱᱟᱭᱟ᱾ ᱧᱮᱞ ᱪᱮᱫ ᱞᱟᱹᱜᱤᱫ ᱛᱮ ᱚᱱᱟ ᱦᱚᱧ ᱞᱟᱹᱭ ᱟᱫᱮᱭᱟ᱾ ᱱᱤᱛᱚᱜ ᱡᱩᱫᱤ ᱢᱟᱭᱤᱱᱥ ᱨᱮᱯᱮ ᱧᱮᱞᱟ, ᱡᱟᱦᱟᱸ ᱠᱚ ᱮᱢᱯᱞᱚᱭᱢᱮᱱᱴ ᱦᱩᱭᱩᱜ ᱞᱟᱹᱠᱛᱤ ᱠᱟᱱᱟ, ᱡᱟᱦᱟᱸ ᱜᱮ ᱱᱟᱣᱟ ᱢᱟᱭᱤᱱᱥ ᱠᱚ ᱠᱷᱩᱞᱟᱹᱣ ᱟᱠᱟᱫ, ᱛᱤᱱᱟᱹᱜ ᱥᱮᱨᱢᱟ ᱨᱮᱱᱟᱜ ᱵᱟᱲᱟᱭᱟᱯᱮ? 50 ᱥᱟᱞ᱾ ᱢᱟᱲᱟᱝ ᱠᱚ ᱮᱢᱟ ᱠᱚ ᱠᱟᱱᱟ 30, ᱟᱨ ᱠᱚ ᱮᱠᱥᱴᱮᱱᱥᱚᱱᱟ 50᱾ ᱟᱵᱚ ᱠᱟᱹᱢᱤ ᱠᱚ ᱠᱟᱹᱢᱤ ᱟᱨ ᱢᱮᱛᱟᱢᱟ ᱱᱚᱣᱟ ᱪᱟᱹᱠᱨᱤᱧ ᱮᱢᱟ ᱯᱮ ᱠᱟᱱᱟ᱾ ᱱᱚᱣᱟ ᱫᱚ ᱪᱮᱫ ᱢᱤᱫᱴᱟᱝ? ᱱᱚᱣᱟ ᱵᱨᱤᱴᱤᱥ ᱥᱚᱢᱚᱭ ᱨᱮ ᱡᱟᱦᱟᱸ ᱞᱮᱠᱟ ᱵᱮᱥᱤ ᱠᱷᱟᱴᱟᱣ ᱵᱚᱱᱟ, ᱚᱱᱠᱟ ᱞᱮᱠᱟ ᱦᱩᱭᱩᱜᱼᱟ ᱥᱮ? ᱵᱷᱚᱵᱤᱥᱥᱚᱛ ᱨᱮᱱ ᱦᱚᱲ ᱞᱟᱹᱜᱤᱫ ᱦᱚᱸ ᱵᱟᱭ ᱛᱟᱦᱮᱱᱟ᱾ ᱟᱨ ᱱᱤᱛᱚᱜ ᱡᱟᱦᱟᱸ ᱢᱟᱭᱤᱱᱥ ᱪᱟᱞᱟᱜ ᱠᱟᱱᱟ, ᱚᱠᱟᱨᱮ ᱛᱤᱱᱟᱹᱜ ᱦᱚᱲ ᱠᱚ ᱧᱟᱢ ᱟᱠᱟᱫᱼᱟ, ᱢᱟᱥᱮ ᱚᱠᱚᱭ ᱠᱚᱯᱮ ᱦᱮᱡ ᱟᱠᱟᱱᱟ, ᱢᱤᱫᱴᱤᱡ ᱟᱞᱮ ᱟᱹᱛᱩ ᱨᱤᱱᱤᱡ ᱯᱟᱨᱢᱟᱱᱮᱱᱴ ᱢᱤᱫᱴᱤᱡ ᱪᱟᱹᱠᱨᱤ ᱠᱟᱱᱟ ᱢᱮᱱᱛᱮ ᱵᱟᱯᱮ ᱢᱮᱱ ᱫᱟᱲᱮᱭᱟᱜᱼᱟ᱾ ᱤᱧ ᱵᱟᱲᱟᱭ ᱟᱠᱟᱫ, ᱤᱧᱟᱹᱜ ᱱᱚᱞᱮᱡᱽ ᱢᱟ ᱥᱟᱨᱵᱷᱮ ᱟᱠᱟᱫᱟᱹᱧ, ᱱᱚᱣᱟ ᱪᱮᱛᱟᱱ ᱤᱧ ᱠᱟᱹᱢᱤ ᱠᱟᱱ ᱠᱷᱟᱱ ᱫᱚ ᱤᱧ ᱢᱮᱱ ᱫᱟᱲᱮᱭᱟᱜᱼᱟᱹᱧ ᱱᱤᱛᱚᱜ᱾ ᱵᱟᱝᱠᱷᱟᱱ ᱢᱮᱱ ᱢᱮ, ᱱᱟᱨᱟᱭᱚᱱ ᱢᱟᱹᱡᱷᱤ, ᱟᱢ ᱱᱩᱱᱟᱹᱜ ᱦᱚᱲ ᱪᱮᱛᱟᱱ ᱨᱮ ᱮᱲᱮᱢ ᱢᱮᱱ ᱠᱮᱜᱼᱟ, ᱟᱞᱮ ᱜᱚᱨᱢᱟᱹ ᱥᱮᱱ ᱱᱚᱣᱟ ᱟᱹᱛᱩ ᱠᱷᱚᱱ ᱱᱩᱱᱟᱹᱜ ᱯᱟᱨᱢᱟᱱᱮᱱᱴ ᱪᱟᱹᱠᱨᱤ ᱠᱚ ᱮᱢᱟ ᱠᱟᱜᱼᱟ, ᱟᱢ ᱱᱚᱣᱟ ᱮᱲᱮᱢ ᱨᱚᱲ ᱟᱠᱟᱫ ᱠᱚᱣᱟ, ᱵᱷᱟᱲᱠᱟᱣᱮᱫ ᱠᱚᱣᱟᱢ ᱦᱚᱲ, ᱟᱢ ᱫᱚᱞᱮ ᱡᱤᱦᱚᱞ ᱢᱮᱭᱟ᱾ ᱢᱟᱥᱮ ᱠᱚ ᱢᱮᱱ ᱫᱟᱲᱮᱭᱟᱹᱧ ᱢᱟ, ᱡᱤᱦᱚᱞ ᱫᱟᱲᱮᱭᱟᱹᱧ ᱢᱟ᱾ ᱟᱨ ᱢᱟ ᱜᱚᱢᱠᱮ, ᱱᱚᱝᱠᱟ, ᱡᱟᱦᱟᱸ ᱞᱮᱠᱟ ᱛᱮᱦᱮᱧ ᱱᱚᱰᱮ ᱵᱚᱱ ᱧᱮᱞ ᱠᱚᱣᱟ, ᱱᱚᱰᱮ ᱡᱟᱦᱟᱸ ᱟᱫᱚ ᱱᱚᱜᱼᱚ ᱱᱚᱝᱠᱟ ᱡᱩᱫᱤ ᱠᱚ ᱮᱲᱮ ᱞᱮᱭᱟ, ᱛᱟᱦᱚᱞᱮ ᱟᱞᱮ ᱦᱚᱲ ᱴᱷᱮᱱ ᱮᱲᱮ ᱦᱚᱪᱚ ᱫᱚ ᱵᱟᱞᱮ ᱧᱟᱢ ᱠᱟᱱᱟ ᱵᱚᱭᱦᱟ᱾ ᱱᱚᱰᱮ ᱟᱞᱮᱭᱟᱜ ᱡᱟᱦᱟᱸ ᱠᱟᱱᱟ, ᱟᱞᱮ ᱮᱨᱤᱭᱟ ᱨᱮᱱᱟᱜ ᱠᱟᱱᱟ᱾ ᱱᱚᱰᱮ ᱫᱚ ᱡᱚᱛᱚ ᱢᱮᱥᱟ ᱠᱟᱛᱮ, ᱟᱹᱫᱤᱵᱟᱹᱥᱤ ᱢᱮᱥᱟ ᱠᱟᱛᱮ, ᱚᱱᱟ ᱮᱨᱤᱭᱟ ᱨᱮ ᱡᱟᱦᱟᱸ ᱜᱮ ᱠᱚᱢᱤᱩᱱᱤᱴᱤ ᱢᱮᱱᱟᱜ ᱠᱚᱣᱟ ᱢᱮᱥᱟ ᱠᱟᱛᱮ, ᱟᱞᱮ ᱜᱮ ᱱᱚᱰᱮ ᱫᱚ ᱠᱟᱹᱨᱠᱷᱟᱱᱟ ᱞᱮ ᱵᱮᱱᱟᱣᱟ᱾ ᱟᱨ ᱯᱩᱭᱥᱟᱹ ᱛᱟᱞᱮ ᱵᱟᱹᱱᱩᱜᱼᱟ, ᱚᱱᱟ ᱢᱮᱱᱛᱮ ᱟᱞᱚᱯᱮ ᱢᱮᱱᱟ᱾ ᱯᱩᱭᱥᱟᱹ ᱠᱚᱫᱚ ᱥᱚᱨᱠᱟᱨ ᱴᱷᱮᱱ ᱚᱞᱨᱮᱰᱤ ᱞᱮ ᱵᱮᱱᱟᱣ ᱦᱚᱪᱚ ᱟᱠᱟᱫ ᱠᱚᱫᱚ ᱫᱚᱦᱚ ᱴᱷᱤᱠ ᱟᱠᱟᱫᱼᱟ᱾ ᱟᱨ ᱱᱚᱣᱟ ᱠᱚᱨᱮᱱᱟᱜ ᱦᱚᱸ ᱥᱚᱨᱠᱟᱨ ᱚᱞ ᱠᱟᱛᱮ ᱞᱮ ᱢᱮᱱ ᱟᱠᱟᱫᱟ, ᱵᱟᱝᱢᱟ 70-80 ᱦᱟᱡᱟᱨ ᱠᱨᱳᱲ ᱛᱟᱵᱚᱱ ᱢᱮᱱᱟᱜᱼᱟ ᱱᱚᱣᱟ ᱢᱟᱭᱤᱱᱥ ᱤᱭᱟᱹ ᱨᱮᱱᱟᱜ ᱯᱩᱭᱥᱟᱹ ᱟᱵᱚ ᱞᱟᱹᱜᱤᱫ ᱛᱮ᱾ ᱟᱨ ᱚᱸᱰᱮ ᱡᱩᱫᱤ ᱮᱴᱟᱜᱮ 6, 7, 12 ᱞᱟᱠᱷ ᱠᱨᱳᱲ ᱛᱮ, 12 ᱦᱟᱡᱟᱨ ᱠᱨᱳᱲ ᱛᱮ ᱦᱤᱡᱩᱜᱼᱟᱭ, ᱱᱚᱣᱟ ᱪᱮ ᱥᱟᱱᱛᱟᱲ ᱪᱮ ᱟᱹᱫᱤᱵᱟᱹᱥᱤᱢ ᱠᱩᱥᱤᱜᱼᱟ? ᱠᱩᱥᱤᱜᱼᱟ ᱵᱚᱱ ᱱᱚᱣᱟ? ᱱᱚᱣᱟ ᱵᱚᱱ ᱠᱩᱥᱤᱜ ᱢᱟ᱾ ᱱᱚᱣᱟ ᱟᱵᱚᱣᱟᱜ ᱯᱩᱭᱥᱟᱹ ᱠᱟᱱᱟ, ᱟᱵᱚ ᱮᱨᱤᱭᱟ ᱨᱮᱱᱟᱜ ᱠᱟᱱᱟ, ᱠᱩᱨᱢᱟᱹᱥᱤᱱᱤ, ᱱᱚᱣᱟ ᱠᱚᱫᱚ ᱚᱠᱟ ᱨᱮᱱᱟᱜ ᱠᱟᱱᱟ? ᱱᱚᱣᱟ ᱠᱚᱫᱚ ᱟᱵᱚ ᱫᱚᱵᱚᱱ ᱥᱟᱦᱟᱣ ᱠᱟᱜᱼᱟ ᱱᱚᱝᱠᱟ ᱫᱤᱱ, ᱛᱟᱦᱚᱞᱮ ᱫᱚ ᱪᱮᱫ ᱵᱚᱱ ᱪᱮᱠᱟᱜᱼᱟ? ᱵᱟᱝ, ᱟᱫᱚ ᱜᱚᱢᱠᱮ, ᱛᱮᱦᱮᱧ ᱱᱚᱝᱠᱟ ᱪᱤᱛᱟᱹᱨ ᱦᱚᱸ ᱧᱮᱞ ᱞᱮᱱᱟ, ᱡᱟᱦᱟᱸ ᱞᱮᱠᱟ ᱯᱨᱚᱥᱟᱥᱚᱱᱤᱠ ᱵᱤᱵᱷᱟᱜᱽ ᱡᱟᱦᱟᱸ ᱯᱨᱚᱴᱮᱠᱥᱚᱱ ᱮᱢ ᱠᱟᱛᱮ ᱛᱮᱦᱮᱧ ᱱᱩᱠᱩ ᱠᱚ ᱴᱷᱮᱞᱟᱣ ᱥᱟᱦᱟ ᱨᱮᱱᱟᱜ ᱪᱤᱛᱟᱹᱨ ᱧᱮᱞᱚᱜ ᱠᱟᱱᱟ᱾ ᱵᱟᱝᱟ, ᱵᱟᱝ, ᱟᱸᱡᱚᱢ ᱯᱮ, ᱱᱚᱣᱟ ᱴᱷᱮᱞᱟᱣ ᱥᱟᱦᱟ ᱫᱚ ᱚᱱᱠᱟ ᱫᱚ ᱟᱞᱚᱵᱚᱱ ᱢᱚᱱᱮ ᱢᱟ ᱢᱮᱱᱛᱮ᱾ ᱟᱵᱚ ᱱᱩᱱᱟᱹᱜ ᱴᱷᱮᱞᱟ ᱴᱷᱤᱞᱤ ᱟᱵᱚᱱ, ᱛᱤᱱᱟᱹᱜ ᱟᱵᱚᱣᱟᱜ ᱴᱟᱭᱤᱢ ᱵᱮᱨᱵᱟᱫᱚᱜ ᱠᱟᱱᱟ᱾ ᱡᱚᱢ ᱵᱟᱵᱚᱱ ᱡᱚᱢ ᱟᱠᱟᱫᱼᱟ, ᱪᱮᱫ ᱵᱚᱱ ᱪᱮᱠᱟ? ᱟᱨᱚ ᱦᱟᱸᱰᱮ ᱠᱚ ᱴᱷᱮᱞᱟᱣ ᱵᱚᱱᱟ, ᱟᱵᱚ ᱱᱟᱰᱮ ᱠᱚ ᱴᱷᱮᱞᱟᱣ ᱵᱚᱱᱟ᱾ ᱟᱸᱡᱚᱢ ᱯᱮ, ᱟᱯᱮ ᱵᱟᱯᱮ ᱰᱤᱞ ᱟᱠᱟᱫᱼᱟ᱾ ᱠᱚᱞᱤᱝᱜᱚᱱᱚᱜᱚᱨ ᱨᱮ 15ᱴᱤ, ᱵᱟᱝᱟ, 13ᱴᱤ ᱥᱟᱱᱛᱟᱲ ᱟᱹᱫᱤᱵᱟᱹᱥᱤ ᱠᱚ ᱜᱚᱡ ᱠᱟᱱᱟ ᱴᱷᱮᱞᱟ ᱴᱷᱤᱞᱤ ᱛᱮᱜᱮ, ᱵᱩᱡᱷᱟᱹᱣ? ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱟᱨ ᱢᱤᱫᱴᱤᱡ ᱫᱤᱠᱩᱭ ᱜᱚᱡ ᱮᱱᱟ, ᱚᱠᱚᱭ ᱠᱚ ᱞᱟᱹᱲᱦᱟᱹᱭ ᱞᱮᱱᱟ? ᱠᱷᱟᱹᱞᱤ ᱟᱞᱮ ᱚᱲᱟᱜ ᱦᱚᱲ ᱥᱩᱢᱩᱝ ᱞᱟᱹᱲᱦᱟᱹᱭᱮᱱ ᱛᱮ ᱚᱸᱰᱮ ᱡᱚᱛᱚᱣᱟᱜ ᱞᱮ ᱫᱟᱲᱮ, ᱡᱚᱛᱚᱣᱟᱜ ᱦᱩᱭᱮᱱ ᱛᱮ ᱱᱤᱛᱚᱜ ᱩᱱᱠᱩ 50-47 ᱦᱟᱡᱟᱨ ᱯᱟᱨ ᱮᱠᱚᱨ ᱠᱚ ᱮᱢᱟᱫ ᱠᱚ ᱛᱮ 5 ᱞᱟᱠᱷ ᱞᱮ ᱮᱢ ᱦᱚᱪᱚ ᱠᱮᱫ ᱠᱚᱣᱟ, ᱡᱚᱛᱚ ᱪᱟᱹᱠᱨᱤ ᱞᱮ ᱮᱢ ᱦᱚᱪᱚ ᱠᱮᱫ ᱠᱚᱣᱟ᱾ ᱟᱨ ᱡᱟᱦᱟᱸᱭ ᱥᱟᱱᱛᱟᱲ ᱞᱟᱲᱠᱟ ᱠᱚ ᱩᱴᱷᱟᱹᱣ ᱦᱚᱪᱚ ᱞᱮᱱᱟ ᱚᱱᱟ ᱥᱯᱚᱴ ᱨᱮ, ᱩᱱᱠᱩ ᱫᱚ ᱠᱳᱢᱯᱟᱱᱤ ᱪᱟᱹᱠᱨᱤ ᱫᱚ ᱵᱟᱝᱟ, ᱩᱱᱠᱩ ᱫᱚ ᱮᱠᱫᱚᱢ ᱥᱚᱨᱠᱟᱨᱤ ᱪᱟᱹᱠᱨᱤ ᱞᱮ ᱮᱢ ᱦᱚᱪᱚ ᱟᱠᱟᱫ ᱠᱚᱣᱟ᱾ ᱱᱚᱝᱠᱟᱱᱟᱜ ᱞᱮ ᱠᱟᱹᱢᱤ ᱟᱠᱟᱫᱼᱟ᱾ ᱱᱚᱣᱟ ᱦᱚᱸᱧ ᱞᱟᱹᱭ ᱟᱫᱮᱭᱟ ᱱᱚᱣᱟ᱾ ᱟᱨ ᱥᱤᱫᱷᱟᱹ ᱡᱟᱦᱟᱸ ᱞᱮᱠᱟ ᱵᱚᱱ ᱟᱸᱡᱚᱢᱮᱫ ᱛᱟᱦᱮᱸᱫ, ᱱᱟᱨᱟᱭᱚᱱ ᱢᱟᱹᱡᱷᱤ ᱜᱚᱢᱠᱮ ᱛᱟᱹᱠᱤᱱᱟᱜ ᱠᱟᱛᱷᱟ, ᱡᱟᱦᱟᱸ ᱞᱮᱠᱟ ᱟᱵᱚ ᱵᱚᱱ ᱠᱟᱹᱨᱠᱷᱟᱱᱟᱭᱟ, ᱛᱤᱱᱟᱹᱜ ᱫᱤᱱ ᱱᱚᱝᱠᱟ ᱵᱚᱱ ᱛᱟᱦᱮᱱᱟ? ᱠᱟᱹᱨᱠᱷᱟᱱᱟ ᱨᱮᱱᱟᱜ ᱠᱟᱛᱷᱟ ᱪᱟᱥ ᱦᱚᱸᱵᱚᱱ ᱪᱟᱥᱟ, ᱠᱟᱹᱨᱠᱷᱟᱱᱟ ᱦᱚᱸᱵᱚᱱ ᱠᱟᱹᱨᱠᱷᱟᱱᱟᱭᱟ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱡᱤᱛᱮᱱ ᱦᱟᱸᱥᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱩᱬᱩᱫ ᱛᱟᱞᱢᱟ ᱨᱟᱭᱨᱚᱝᱯᱩᱨ᱾ ᱢᱟᱬᱛᱮ ᱥᱩᱛᱨᱮᱛ ᱱᱚᱰᱮ ᱛᱮᱦᱮᱧ ᱵᱚᱱ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱦᱚᱲ ᱠᱚ ᱡᱟᱣᱨᱟ ᱟᱠᱟᱱᱟ, ᱛᱮᱦᱮᱧ ᱫᱚ ᱱᱚᱣᱟ ᱦᱩᱭᱩᱜ ᱠᱟᱱᱟ ᱯᱩᱱᱟᱯᱟᱱᱤ ᱜᱨᱟᱢ ᱯᱚᱧᱪᱟᱭᱮᱛ ᱨᱮ ᱡᱟᱦᱟᱸ ᱛᱤᱱᱟᱹᱜ ᱟᱹᱛᱩ ᱢᱮᱱᱟᱜ ᱟᱠᱟᱫ, ᱟᱵᱚ ᱱᱚᱣᱟ ᱰᱟᱱᱰᱵᱩᱥ ᱦᱩᱭᱮᱱ, ᱱᱚᱣᱟ ᱟᱱᱫᱚᱯᱩᱨ ᱦᱩᱭᱮᱱ, ᱪᱮ ᱟᱵᱚ ᱢᱩᱨᱜᱟᱹᱜᱷᱩᱴᱩ ᱦᱩᱭᱮᱱ, ᱯᱩᱠᱩᱨᱤᱭᱟᱹ ᱦᱩᱭᱮᱱ, ᱥᱟᱱᱟᱢ ᱟᱹᱛᱩ ᱨᱮ ᱱᱚᱝᱠᱟ ᱜᱮ ᱥᱟᱶᱛᱮ ᱟᱹᱛᱩ ᱨᱮᱱ ᱥᱟᱱᱟᱢ ᱯᱨᱚᱡᱟ ᱠᱚ ᱡᱟᱣᱨᱟ ᱠᱟᱛᱮ ᱱᱚᱣᱟ ᱜᱮᱵᱚᱱ ᱨᱮᱞᱤ ᱵᱚᱱ ᱫᱚᱦᱚ ᱟᱠᱟᱫᱼᱟ ᱡᱮ ᱱᱚᱜᱼᱚᱭ ᱱᱟᱦᱟᱜ ᱟᱵᱚ ᱱᱚᱣᱟ ᱡᱟᱦᱟᱸ ᱨᱩᱝᱴᱟ ᱠᱳᱢᱯᱟᱱᱤ ᱛᱮᱦᱮᱧ ᱟᱵᱚ ᱱᱚᱣᱟ ᱤᱪᱟᱹᱜ ᱜᱷᱩᱴᱩ ᱡᱟᱦᱟᱸ ᱟᱱᱫᱚᱯᱩᱨ ᱮᱨᱤᱭᱟ ᱨᱮ ᱢᱤᱫᱴᱤᱡ ᱯᱷᱮᱠᱴᱨᱤ ᱵᱮᱱᱟᱣ ᱨᱮᱭᱟᱜ ᱵᱷᱟᱨᱚᱛ ᱥᱚᱨᱠᱟᱨ ᱦᱩᱭᱮᱱ ᱪᱮ ᱟᱵᱚ ᱳᱰᱤᱥᱟ ᱥᱚᱨᱠᱟᱨ ᱛᱮᱦᱮᱧ ᱟᱹᱰᱤ ᱡᱳᱨᱥᱳᱨ ᱠᱤᱱ ᱪᱷᱩᱴᱟᱹᱣ ᱟᱠᱟᱱᱟ᱾ ᱢᱮᱱᱠᱷᱟᱱ ᱱᱚᱣᱟ ᱨᱮᱭᱟᱜ ᱵᱤᱨᱳᱫᱷ ᱞᱮᱠᱟᱛᱮ ᱛᱮᱦᱮᱧ ᱟᱵᱚ ᱵᱚᱱ ᱪᱷᱩᱴᱟᱹᱣ ᱟᱠᱟᱱᱟ᱾ ᱠᱟᱛᱷᱟ ᱫᱚ ᱱᱚᱣᱟ ᱜᱮ ᱡᱮ ᱦᱤᱡᱩᱜ ᱠᱟᱱ ᱫᱤᱱ ᱨᱮ ᱡᱩᱫᱤ ᱯᱷᱮᱠᱴᱨᱤ ᱵᱮᱱᱟᱣᱟ, ᱟᱵᱚᱣᱟᱜ ᱚᱛ ᱦᱟᱥᱟ, ᱟᱵᱚᱣᱟᱜ ᱚᱲᱟᱜ ᱫᱩᱣᱟᱹᱨ ᱟᱵᱚ ᱟᱞᱚ ᱵᱚᱱ ᱞᱟᱜᱟᱜ ᱢᱟ᱾ ᱛᱮᱦᱮᱧ ᱥᱚᱨᱠᱟᱨ ᱟᱵᱚ ᱠᱚ ᱞᱟᱜᱟ ᱠᱟᱛᱮ ᱡᱩᱫᱤ ᱥᱤᱞᱯᱚ ᱯᱨᱚᱛᱤᱥᱴᱷᱟᱭᱟ, ᱱᱚᱣᱟ ᱠᱷᱟᱹᱛᱤᱨ ᱟᱞᱮ ᱵᱤᱨᱳᱫᱷᱮᱜᱼᱟ ᱞᱮ᱾ ᱛᱮᱦᱮᱧ ᱟᱹᱞᱤᱧ ᱯᱟᱨᱥᱚᱱᱟᱞ ᱞᱤᱧ ᱢᱮᱱ ᱫᱚᱦᱚ ᱠᱟᱜ ᱠᱟᱱᱟ, ᱡᱩᱫᱤ ᱥᱚᱨᱠᱟᱨ ᱱᱚᱣᱟ ᱪᱮᱛᱟᱱ ᱨᱮ ᱵᱟᱭ ᱢᱮᱱ ᱞᱩᱛᱩᱨᱟ, ᱟᱜᱟᱢ ᱫᱤᱱ ᱨᱮ ᱛᱮᱦᱮᱧ ᱡᱟᱦᱟᱸ ᱛᱤ ᱨᱮᱵᱚᱱ ᱧᱮᱞᱮᱫ ᱠᱟᱜᱚᱡᱽ ᱠᱚᱞᱚᱢ ᱥᱟᱵ ᱠᱟᱛᱮ ᱞᱮ ᱦᱮᱡ ᱟᱠᱟᱱ, ᱦᱤᱡᱩᱜ ᱠᱟᱱ ᱫᱤᱱ ᱨᱮ ᱱᱚᱣᱟ ᱛᱤ ᱨᱮᱫᱚ ᱠᱟᱜᱚᱡᱽ ᱠᱚᱞᱚᱢ ᱵᱟᱭ ᱛᱟᱦᱮᱱᱟ᱾ ᱦᱤᱡᱩᱜ ᱠᱟᱱ ᱫᱤᱱ ᱨᱮ ᱱᱚᱣᱟ ᱛᱤ ᱨᱮᱫᱚ ᱟᱜ ᱥᱟᱨ ᱟᱨ ᱠᱟᱹᱯᱤ ᱠᱷᱟᱸᱰᱟ ᱛᱟᱦᱮᱱᱟ᱾ ᱢᱟ ᱵᱚᱭᱦᱟ ᱟᱨ ᱢᱤᱥᱤ ᱠᱚ ᱛᱮᱦᱮᱧ ᱪᱤᱨᱜᱟᱹᱞᱚᱜ ᱢᱟ᱾ ᱛᱮᱦᱮᱧ ᱟᱵᱚ ᱡᱟᱦᱟᱸᱭ ᱠᱚ ᱮᱲᱮᱭᱮᱫ ᱵᱚᱱᱟ, ᱩᱱᱤ ᱫᱚ ᱚᱠᱚᱭ ᱦᱚᱸ ᱵᱟᱝ ᱠᱟᱱᱟᱭ, ᱟᱵᱚᱭᱤᱡ ᱦᱚᱲ ᱜᱮ᱾ ᱛᱮᱦᱮᱧ ᱟᱵᱚᱭᱤᱡ ᱦᱚᱲ ᱜᱮ 5 ᱥᱮᱨᱢᱟ ᱨᱮ ᱢᱤᱫ ᱫᱷᱟᱣ ᱟᱵᱚ ᱠᱚ ᱟᱹᱰᱤ ᱱᱟᱱᱟ ᱦᱩᱱᱟᱹᱨ ᱠᱟᱛᱷᱟ ᱞᱟᱹᱭ ᱠᱟᱛᱮᱫ, ᱟᱵᱚ ᱮᱲᱮ ᱠᱟᱛᱮᱫ, ᱟᱵᱚ ᱠᱚᱭ, ᱢᱟᱱᱮ ᱟᱵᱚ ᱠᱚ ᱢᱤᱫᱴᱤᱡ ᱞᱳᱵᱷ ᱫᱮᱠᱷᱟᱣ ᱠᱟᱛᱮᱫ ᱟᱵᱚ ᱠᱚ ᱛᱟᱞᱟᱨᱮ ᱦᱤᱡᱩᱜ ᱠᱟᱱᱟᱭ ᱟᱨ ᱡᱚᱦᱟᱨ ᱡᱚᱦᱟᱨ ᱠᱟᱛᱮ ᱟᱵᱚᱨᱮᱱ ᱵᱷᱳᱴ ᱠᱚ ᱦᱤᱡᱩᱜ ᱠᱟᱱᱟ᱾ ᱩᱱᱤ ᱦᱚᱲ ᱵᱚᱱ ᱩᱨᱩᱢᱮ ᱛᱮᱦᱮᱧ᱾ ᱩᱱᱤ ᱚᱠᱚᱭ ᱠᱟᱱᱟᱭ? ᱛᱮᱦᱮᱧ ᱪᱮᱫᱟᱜ ᱟᱵᱚᱣᱟᱜ ᱜᱟᱫᱮᱞ ᱨᱮ ᱩᱱᱤ ᱵᱟᱹᱱᱩᱜ ᱟᱠᱟᱫᱮᱭᱟ? ᱛᱮᱦᱮᱧ ᱟᱵᱚᱣᱟᱜ ᱜᱟᱫᱮᱞ ᱨᱮ ᱩᱱᱠᱩ ᱵᱟᱹᱱᱩᱜ ᱟᱠᱟᱫ ᱠᱚᱣᱟ, ᱩᱱᱠᱩ ᱫᱚ ᱟᱵᱚᱨᱮᱱ ᱵᱤᱨᱳᱫᱷᱤ ᱠᱟᱱᱟ ᱠᱚ᱾ ᱛᱮᱦᱮᱧ ᱩᱱᱠᱩ ᱟᱵᱚ ᱦᱚᱲ ᱵᱤᱨᱳᱫᱷ ᱦᱩᱭ ᱟᱵᱚᱱᱟ᱾ ᱛᱮᱦᱮᱧ ᱟᱵᱚᱨᱮᱱ ᱜᱮ ᱟᱵᱚ ᱠᱷᱟᱹᱛᱤᱨ ᱵᱟᱹᱭᱨᱤ ᱠᱚ ᱥᱟᱡᱟᱜ ᱠᱟᱱᱟ᱾ ᱟᱵᱚᱣᱟᱜ ᱱᱚᱣᱟ ᱨᱩᱝᱴᱟ ᱠᱷᱟᱹᱛᱤᱨ ᱛᱮᱦᱮᱧ ᱚᱠᱚᱭ ᱢᱤᱫᱴᱤᱡ ᱥᱚᱝᱵᱤᱫᱷᱟᱱ ᱨᱮ ᱠᱟᱛᱷᱟᱭ ᱟᱣᱟᱡᱽ ᱨᱟᱠᱟᱵ ᱟᱠᱟᱫ ᱪᱮ ᱟᱵᱚᱭᱤᱡ ᱮᱢᱯᱤ ᱟᱵᱚᱣᱟᱜ ᱠᱟᱛᱷᱟ ᱚᱱᱟ ᱯᱟᱨᱞᱟᱢᱮᱱᱴ ᱨᱮ ᱨᱟᱠᱟᱵ ᱟᱠᱟᱫ ᱟᱭ᱾ ᱛᱮᱦᱮᱧ ᱡᱩᱫᱤ ᱱᱩᱠᱩ ᱱᱚᱣᱟ ᱟᱵᱚᱣᱟᱜ ᱠᱟᱛᱷᱟ ᱥᱚᱝᱵᱤᱫᱷᱟᱱ ᱪᱮ ᱯᱟᱨᱞᱟᱢᱮᱱᱴ ᱨᱮ ᱵᱟᱝ ᱠᱚ ᱨᱟᱠᱟᱵᱮᱫ, ᱮᱱᱠᱷᱟᱱ ᱱᱩᱠᱩ ᱦᱚᱸ ᱟᱵᱚᱨᱮᱱ ᱢᱤᱫᱴᱤᱡ ᱵᱟᱹᱭᱨᱤ ᱠᱟᱱ ᱜᱮᱭᱟ ᱵᱚᱱ᱾ ᱟᱵᱚ ᱛᱮᱦᱮᱧ ᱵᱚᱱ ᱩᱨᱩᱢ ᱠᱚᱣᱟ, ᱡᱟᱦᱟᱸᱭ ᱠᱷᱟᱹᱛᱤᱨ ᱟᱵᱚ ᱛᱮᱦᱮᱧ ᱡᱤᱱᱫᱟᱵᱟᱫ ᱡᱤᱱᱫᱟᱵᱟᱫ ᱠᱟᱛᱮ ᱵᱚᱱ ᱯᱟᱸᱡᱟ ᱞᱮᱫ ᱠᱚᱣᱟ, ᱩᱱᱠᱩ ᱛᱮᱦᱮᱧ ᱢᱩᱨᱫᱟᱵᱟᱫᱮᱫ ᱠᱚᱣᱟ ᱵᱚᱱ᱾ ᱛᱚ ᱩᱭᱦᱟᱹᱨ ᱦᱩᱭ ᱟᱵᱚᱱᱟ ᱵᱚᱭᱦᱟ ᱢᱤᱥᱤ ᱠᱚ, ᱱᱩᱠᱩ ᱜᱮᱠᱚ ᱢᱩᱨᱫᱟᱭᱮᱫ ᱵᱚᱱᱟ ᱟᱵᱚ ᱫᱚ᱾ ᱱᱩᱠᱩ ᱪᱮᱫᱟᱜ ᱵᱚᱱ ᱡᱤᱱᱫᱟᱵᱟᱫᱮᱫ ᱠᱚᱣᱟ? ᱱᱩᱠᱩ ᱵᱚᱱ ᱩᱨᱩᱢ ᱫᱚᱦᱚ ᱠᱚᱢᱟ᱾ ᱡᱟᱦᱟᱸᱭ ᱠᱚ ᱡᱚᱦᱟᱨ ᱠᱟᱛᱮ ᱟᱵᱚ ᱟᱹᱛᱩ ᱫᱤᱥᱚᱢ ᱠᱚ ᱦᱤᱡᱩᱜᱼᱟ, ᱱᱩᱠᱩ ᱟᱹᱛᱩ ᱠᱷᱚᱱ ᱞᱟᱜᱟ ᱦᱩᱭ ᱟᱵᱚᱱᱟ, ᱟᱨ ᱵᱟᱝᱠᱷᱟᱱ ᱢᱤᱫ ᱫᱤᱱ ᱟᱵᱚ ᱵᱚᱱ ᱞᱟᱜᱟᱜᱼᱟ᱾ ᱛᱚ ᱛᱮᱦᱮᱧ ᱟᱹᱞᱤᱧ ᱱᱚᱣᱟ ᱞᱤᱧ ᱞᱟᱹᱭ ᱫᱚᱦᱚ ᱠᱟᱜ ᱠᱟᱱᱟ, ᱛᱮᱦᱮᱧ ᱡᱟᱦᱟᱸ ᱵᱚᱱ ᱡᱟᱣᱨᱟ ᱟᱠᱟᱱ ᱵᱚᱭᱦᱟ ᱟᱨ ᱢᱤᱥᱤ ᱠᱚ, ᱟᱹᱰᱤ ᱫᱩᱠ ᱵᱩᱡᱷᱟᱹᱜ ᱠᱟᱱᱟ᱾ ᱛᱮᱦᱮᱧ ᱟᱵᱚ ᱠᱚ ᱥᱟᱞᱟᱜ ᱟᱵᱚ ᱪᱷᱟᱹᱲᱤ ᱠᱟᱛᱮ ᱡᱟᱦᱟᱸ ᱵᱚᱱ ᱤᱯᱷᱮᱠᱴᱮᱰ ᱮᱨᱤᱭᱟ ᱵᱚᱱ ᱞᱟᱹᱭᱚᱜ ᱠᱟᱱ, ᱟᱵᱚ ᱥᱟᱞᱟᱜ ᱛᱮ ᱟᱨᱦᱚᱸ ᱦᱚᱲ ᱜᱚᱲᱚ ᱵᱟᱹᱱᱩᱜ ᱟᱠᱟᱫ ᱠᱚᱣᱟ᱾ ᱟᱫᱚ ᱞᱤᱧ ᱟᱥᱚᱜᱼᱟ, ᱟᱜᱟᱢ ᱫᱤᱱ ᱨᱮ ᱡᱩᱫᱤ ᱥᱚᱨᱠᱟᱨ ᱟᱵᱚ ᱠᱚ ᱱᱚᱝᱠᱟᱱᱟᱜ ᱠᱟᱹᱢᱤ ᱦᱚᱨᱟ ᱟᱵᱚᱣᱟᱜ ᱥᱚᱯᱚᱠᱠᱷᱚ ᱨᱮ ᱵᱟᱭ ᱟᱹᱜᱩᱭᱟ, ᱮᱱᱠᱷᱟᱱ ᱥᱟᱱᱟᱢ ᱵᱚᱱ ᱪᱤᱨᱜᱟᱹᱞᱚᱜ ᱢᱟ, ᱟᱹᱛᱩ ᱟᱹᱛᱩ ᱠᱷᱚᱱ, ᱚᱲᱟᱜ ᱚᱲᱟᱜ ᱠᱷᱚᱱ ᱥᱟᱱᱟᱢ ᱦᱚᱲ ᱜᱚᱲᱚ ᱵᱚᱱ ᱮᱢᱚᱜᱼᱟ᱾ ᱟᱨ ᱥᱚᱨᱠᱟᱨ ᱵᱤᱨᱳᱫᱷ ᱨᱮ ᱟᱵᱚ ᱱᱚᱝᱠᱟᱱᱟᱜ ᱨᱮᱞᱤ ᱛᱚᱸᱜᱮ ᱫᱚᱦᱚ ᱦᱩᱭ ᱟᱵᱚᱱᱟ᱾ ᱛᱮᱦᱮᱧ ᱵᱟᱵᱚᱱ ᱩᱭᱦᱟᱹᱨᱟ, ᱛᱮᱦᱮᱧ ᱱᱚᱣᱟ ᱨᱮᱞᱤ ᱠᱟᱛᱮ ᱟᱵᱚᱣᱟᱜ ᱱᱟᱦᱟᱜ ᱥᱚᱨᱠᱟᱨᱮ ᱵᱟᱛᱟᱣ ᱜᱚᱫᱟ᱾ ᱵᱟᱝᱟ, ᱛᱮᱦᱮᱧ ᱟᱵᱚ ᱪᱤᱨᱜᱟᱹᱞ ᱦᱩᱭ ᱟᱵᱚᱱᱟ᱾ ᱪᱟᱸᱫᱚ ᱯᱤᱪᱷᱤ ᱪᱮ ᱦᱟᱯᱛᱟ ᱯᱤᱪᱷᱤ ᱱᱚᱝᱠᱟᱱᱟᱜ ᱨᱮᱞᱤ ᱦᱩᱭ ᱟᱵᱚᱱᱟ᱾ ᱛᱮᱦᱮᱧ ᱥᱚᱨᱠᱟᱨ ᱪᱮᱫ ᱯᱨᱚᱛᱤᱥᱨᱩᱛᱤ ᱮᱢᱟ ᱵᱚᱱ ᱠᱟᱱᱟᱭ, ᱛᱮᱦᱮᱧ ᱥᱚᱵ ᱠᱚᱞᱮᱠᱴᱚᱨ ᱪᱮᱫ ᱯᱨᱚᱛᱤᱥᱨᱩᱛᱤ ᱮᱢᱟ ᱵᱚᱱ ᱠᱟᱱᱟᱭ, ᱱᱚᱣᱟ ᱡᱚᱛᱚ ᱦᱚᱲ ᱵᱟᱲᱟᱭ ᱠᱟᱛᱮ ᱵᱚᱱ ᱪᱟᱞᱟᱜᱼᱟ᱾ ᱟᱨ ᱟᱜᱟᱢ ᱫᱤᱱ ᱨᱮ ᱱᱩᱠᱩ ᱫᱟᱨᱟᱢ ᱞᱟᱹᱜᱤᱫ ᱡᱟᱦᱟᱸ ᱞᱮᱠᱟᱱᱟᱜ ᱜᱮ ᱫᱚᱨᱠᱟᱨ ᱯᱟᱲᱟᱜᱼᱟ, ᱞᱟᱹᱠᱛᱤ ᱯᱟᱲᱟᱜᱼᱟ, ᱥᱟᱱᱟᱢ ᱦᱚᱲ ᱵᱚᱱ ᱞᱟᱹᱯᱟᱹᱭᱟ᱾ ᱟᱨ ᱞᱟᱹᱯᱟᱹᱭ ᱠᱟᱛᱮ ᱟᱵᱚ ᱟᱜᱟᱢ ᱢᱟᱨᱥᱟᱞ ᱞᱟᱹᱜᱤᱫ ᱪᱮ ᱟᱵᱚ ᱱᱩᱭ ᱨᱩᱝᱴᱟ ᱠᱳᱢᱯᱟᱱᱤ ᱢᱟᱱᱟᱣ ᱞᱟᱹᱜᱤᱫ, ᱦᱟᱴᱟᱣ ᱞᱟᱹᱜᱤᱫ ᱡᱟᱦᱟᱸ ᱞᱮᱠᱟᱱᱟᱜ ᱜᱮ ᱞᱟᱹᱠᱛᱤ ᱢᱮᱱᱟᱜᱼᱟ, ᱤᱧ ᱥᱮᱫ ᱠᱷᱚᱱ ᱟᱨ ᱟᱥᱮᱠᱟ ᱥᱮᱢᱞᱮᱫ ᱥᱮᱫ ᱠᱷᱚᱱ ᱡᱟᱦᱟᱸ ᱛᱤᱱᱟᱹᱜ ᱜᱮ ᱞᱟᱹᱠᱛᱤ ᱯᱟᱲᱟᱜᱼᱟ, ᱟᱹᱞᱤᱧ ᱥᱟᱱᱟᱢ ᱞᱮᱠᱟᱱᱟᱜ ᱜᱚᱲᱚ ᱞᱤᱧ ᱛᱟᱦᱮᱱᱟ᱾ ᱢᱟ ᱮᱱᱠᱷᱟᱱ ᱡᱚᱦᱟᱨ ᱥᱟᱱᱟᱢ ᱠᱚ᱾ ᱟᱢᱟᱜ ᱩᱯᱨᱩᱢ? ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱩᱯᱚ ᱡᱤᱞᱟᱯᱟᱞ ᱠᱟᱨᱡᱟᱞᱚᱭ ᱵᱟᱢᱚᱱᱜᱷᱟᱴᱤ ᱨᱟᱭᱨᱚᱝᱯᱩᱨ ᱨᱮ ᱟᱞᱮ ᱞᱮ ᱦᱮᱡ ᱥᱮᱴᱮᱨ ᱟᱠᱟᱱᱟ᱾ ᱛᱮᱦᱮᱧ ᱱᱚᱣᱟ ᱨᱩᱝᱴᱟ ᱠᱳᱢᱯᱟᱱᱤ ᱛᱮᱦᱮᱧ ᱟᱵᱚ ᱰᱟᱸᱰᱵᱩᱥ ᱟᱨ ᱤᱪᱟᱹᱜ ᱜᱷᱩᱴᱩ ᱟᱨ ᱠᱚᱱᱴᱟᱵᱚᱱᱤ ᱟᱨ ᱚᱱᱟ ᱥᱟᱶᱛᱮ ᱠᱩᱞᱟᱹᱭᱵᱤᱨᱟᱹ, ᱱᱚᱣᱟ ᱢᱚᱭᱩᱨᱵᱷᱚᱸᱡᱽ ᱨᱮ ᱡᱟᱦᱟᱸ ᱟᱵᱚ ᱡᱟᱦᱟᱸ ᱯᱷᱤᱯᱛᱷ ᱥᱤᱰᱩᱞ ᱮᱨᱤᱭᱟ ᱨᱮ ᱛᱮᱦᱮᱧ ᱚᱠᱟ ᱨᱮᱦᱚᱸ ᱱᱚᱣᱟ ᱨᱩᱝᱴᱟ ᱠᱳᱢᱯᱟᱱᱤ ᱯᱷᱮᱠᱴᱨᱤ ᱵᱟᱵᱚ ᱞᱟᱜᱟᱣ ᱦᱚᱪᱚᱭᱟ᱾ ᱪᱮᱫᱟᱜ ᱱᱚᱣᱟ ᱚᱛ ᱦᱟᱥᱟ ᱱᱚᱣᱟ ᱟᱵᱚᱣᱟᱜ ᱠᱟᱱᱟ, ᱱᱚᱣᱟ ᱟᱵᱚᱣᱟᱜ ᱚᱠᱟᱨᱮ ᱠᱟᱹᱯᱤ ᱵᱩᱨᱩ ᱢᱮᱱᱟᱜᱼᱟ, ᱟᱹᱫᱤᱵᱟᱹᱥᱤᱭᱟᱜ ᱫᱷᱚᱨᱚᱢ ᱥᱛᱷᱚᱞ ᱠᱟᱱᱟ, ᱚᱱᱟ ᱡᱟᱭᱜᱟ ᱠᱚᱨᱮ ᱥᱚᱨᱠᱟᱨ ᱟᱡ ᱢᱤᱢᱤᱫᱴᱟᱝ ᱯᱞᱟᱱ, ᱢᱟᱱᱮ ᱵᱤᱥᱛᱷᱟᱯᱚᱱ ᱞᱟᱹᱜᱤᱫ ᱢᱤᱢᱤᱫᱴᱟᱝ ᱱᱚᱝᱠᱟ ᱯᱷᱮᱠᱴᱨᱤ ᱵᱮᱱᱟᱣ ᱟᱵᱚᱱ ᱠᱟᱱᱟ᱾ ᱱᱚᱣᱟ ᱫᱚ ᱠᱤᱱᱛᱩ ᱟᱞᱮ ᱱᱚᱣᱟ ᱯᱩᱨᱟᱹ ᱞᱮ ᱵᱤᱨᱳᱫᱷᱮᱜᱼᱟ᱾ ᱱᱚᱣᱟ ᱟᱵᱚ ᱱᱚᱣᱟ ᱨᱩᱝᱴᱟ ᱠᱳᱢᱯᱟᱱᱤ ᱡᱟᱦᱟᱸ ᱛᱤᱱ ᱵᱷᱳᱨ ᱱᱚᱣᱟ ᱢᱚᱭᱩᱨᱵᱷᱚᱸᱡᱽ ᱢᱟᱴᱤ ᱠᱷᱚᱱ ᱵᱟᱭ ᱨᱩᱣᱟᱹᱲᱟᱭ, ᱩᱱ ᱵᱷᱳᱨ ᱱᱚᱣᱟ ᱢᱚᱭᱩᱨᱵᱷᱚᱸᱡᱽ ᱟᱹᱫᱤᱵᱟᱹᱥᱤ ᱠᱚᱣᱟᱜ ᱡᱤᱣᱤ ᱨᱮ ᱥᱮᱸᱜᱮᱞ ᱟᱛᱟᱨᱚᱜ ᱠᱟᱱᱟ᱾ ᱟᱨ ᱩᱱ ᱵᱷᱳᱨ ᱫᱚ ᱱᱚᱰᱮ ᱮᱢᱮᱞᱮ, ᱮᱢᱯᱤ ᱟᱨ ᱵᱟᱝᱠᱷᱟᱱ ᱱᱩᱠᱩ ᱱᱚᱰᱮᱱ ᱠᱚ ᱥᱚᱨᱠᱟᱨ, ᱡᱟᱦᱟᱸ ᱵᱚᱱ ᱢᱮᱛᱟᱭ ᱠᱟᱱᱟ ᱟᱵᱚᱭᱤᱡ ᱢᱩᱠᱷᱭᱚᱢᱚᱱᱛᱨᱤ ᱢᱳᱦᱚᱱ ᱥᱚᱨᱠᱟᱨ, ᱱᱩᱠᱩᱣᱟᱜ ᱪᱟᱞᱤ ᱪᱚᱞᱚᱱ ᱛᱮ ᱛᱮᱦᱮᱧ ᱟᱵᱚ ᱟᱹᱫᱤᱵᱟᱹᱥᱤ ᱠᱚ ᱟᱹᱠᱷᱨᱤᱧᱮᱫ ᱵᱚᱱᱟ᱾ ᱱᱚᱝᱠᱟ ᱡᱩᱫᱤ ᱠᱚ ᱠᱟᱹᱢᱤᱭᱟ, ᱟᱜᱟᱢ ᱫᱤᱱ ᱨᱮ ᱟᱹᱫᱤᱵᱟᱹᱥᱤ ᱱᱚᱣᱟ ᱨᱟᱭᱨᱚᱝᱯᱩᱨ ᱚᱧᱪᱚᱞ ᱨᱮ ᱟᱨ ᱵᱟᱝᱠᱷᱟᱱ ᱢᱚᱭᱩᱨᱵᱷᱚᱸᱡᱽ ᱪᱮᱛᱟᱱ ᱨᱮ ᱟᱹᱰᱤ ᱢᱟᱨᱟᱝ ᱦᱩᱞ ᱞᱮ ᱮᱦᱚᱵᱟ᱾ ᱟᱨ ᱮᱱᱦᱚᱸ ᱟᱞᱮ ᱱᱚᱣᱟ ᱵᱷᱤᱴᱟ ᱢᱟᱹᱴᱤ, ᱢᱮᱱᱠᱷᱟᱱ ᱟᱞᱮᱭᱟᱜ ᱫᱤᱥᱚᱢ, ᱟᱞᱮᱭᱟᱜ ᱚᱛ ᱦᱟᱥᱟ, ᱟᱞᱮᱭᱟᱜ ᱦᱚᱠ ᱚᱫᱷᱤᱠᱟᱨ, ᱡᱚᱱᱢᱚ ᱢᱟᱹᱴᱤ ᱱᱚᱰᱮ ᱫᱚ ᱵᱟᱞᱮ ᱟᱲᱟᱜᱟ᱾ ᱢᱟ ᱛᱚᱵᱮ ᱥᱟᱱᱟᱢ ᱠᱚ ᱛᱮᱦᱮᱧ ᱠᱚ ᱪᱤᱨᱜᱟᱹᱞ ᱟᱱᱟ ᱞᱮ ᱢᱮᱛᱟ ᱯᱮ ᱠᱟᱱᱟ᱾ ᱛᱮᱦᱮᱧ ᱱᱚᱣᱟ ᱟᱵᱚᱣᱟᱜ ᱵᱷᱚᱸᱡᱽ ᱫᱤᱥᱚᱢ ᱟᱵᱚᱣᱟᱜ ᱵᱚᱱ ᱨᱚᱯᱷᱟ ᱨᱩᱣᱟᱹᱲᱟ᱾ ᱥᱩᱱᱟᱹᱨᱟᱢ ᱥᱚᱨᱮᱱ, ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱ ᱠᱤᱱ ᱞᱟᱹᱲᱦᱟᱹᱭ ᱞᱮᱱᱟ, ᱚᱱᱟ ᱥᱟᱶᱛᱮ ᱟᱨᱦᱚᱸ ᱡᱟᱹᱛᱤ ᱞᱟᱹᱜᱤᱫ ᱥᱤᱫᱩ ᱠᱟᱹᱱᱦᱩ, ᱪᱟᱸᱫᱽ ᱵᱷᱟᱭᱨᱳ ᱱᱚᱣᱟ ᱵᱷᱟᱨᱚᱛ ᱫᱤᱥᱚᱢ ᱨᱮᱠᱚ ᱞᱟᱹᱲᱦᱟᱹᱭ ᱟᱠᱟᱱᱟ᱾ ᱮᱱᱠᱷᱟᱱ ᱛᱮᱦᱮᱧ ᱚᱱᱠᱟᱱ ᱚᱠᱛᱚ ᱥᱮᱴᱮᱨ ᱟᱠᱟᱱᱟ, ᱥᱟᱱᱟᱢ ᱟᱹᱫᱤᱵᱟᱹᱥᱤ ᱠᱚ ᱪᱤᱨᱜᱟᱹᱞᱚᱜ ᱢᱟ᱾ ᱱᱚᱣᱟ ᱫᱚ ᱛᱮᱦᱮᱧ ᱱᱚᱣᱟ ᱰᱟᱸᱰᱵᱩᱥ ᱟᱹᱛᱩ ᱪᱮ ᱠᱩᱞᱟᱹᱭᱵᱮᱲᱟ ᱟᱹᱛᱩ ᱪᱮ ᱱᱚᱣᱟ ᱢᱤᱫᱴᱟᱝ ᱠᱟᱱᱴᱟᱵᱚᱱᱤ ᱟᱹᱛᱩ ᱨᱮᱱᱟᱜ ᱠᱟᱛᱷᱟ ᱫᱚ ᱵᱟᱝ ᱠᱟᱱᱟ᱾ ᱛᱮᱦᱮᱧ ᱵᱟᱹᱭ ᱵᱟᱹᱭᱛᱮ ᱵᱚᱞᱚᱱ ᱠᱟᱱᱟ ᱥᱚᱨᱠᱟᱨ ᱟᱹᱛᱩ ᱟᱹᱛᱩ ᱚᱲᱟᱜ ᱫᱷᱟᱹᱨᱤᱡ᱾ ᱛᱮᱦᱮᱧ ᱠᱤᱱᱛᱩ ᱱᱚᱣᱟ ᱟᱵᱚ ᱵᱷᱤᱴᱟᱢᱟᱹᱴᱤ ᱪᱷᱟᱲᱟᱣ ᱠᱟᱛᱮᱱ, ᱮᱴᱟᱜ ᱠᱚ ᱵᱟᱨᱦᱮ ᱟᱹᱜᱩ ᱠᱟᱛᱮᱱ ᱟᱨ ᱟᱵᱚ ᱠᱚ ᱵᱤᱥᱛᱷᱟᱯᱚᱱ ᱞᱟᱹᱜᱤᱫ ᱢᱤᱫᱴᱟᱝ ᱱᱤᱛᱤ ᱵᱮᱱᱟᱣ ᱟᱠᱟᱫ᱾ ᱟᱡ ᱡᱩᱫᱤ ᱩᱱᱟᱹᱜ ᱱᱤᱛᱤ ᱢᱮᱱᱟᱜ ᱛᱟᱭ, ᱛᱮᱦᱮᱧ ᱫᱷᱚᱨᱚᱢ ᱠᱳᱰ ᱮᱢᱟ ᱞᱮᱢᱟᱭ᱾ ᱟᱡ ᱡᱩᱫᱤ ᱩᱱᱟᱹᱜ ᱱᱤᱛᱤ ᱢᱮᱱᱟᱜ ᱟᱠᱟᱫ, ᱥᱟᱱᱛᱟᱲ ᱦᱚᱯᱚᱱ ᱞᱟᱹᱜᱤᱫ ᱚᱞ ᱪᱤᱠᱤ ᱢᱟᱱᱱᱚᱛᱟ ᱵᱟᱭ ᱧᱟᱢ ᱟᱠᱟᱫ ᱱᱤᱛᱚᱜ ᱫᱷᱟᱹᱨᱤᱡ ᱛᱮ, KG two PG ᱫᱷᱟᱹᱨᱤᱡ ᱯᱟᱲᱦᱟᱣ ᱦᱚᱪᱚ ᱠᱚᱢᱮ᱾ ᱚᱠᱟᱨᱮ ᱵᱤᱥᱥᱚᱵᱤᱫᱽᱫᱟᱞᱚᱭ ᱥᱟᱱᱛᱟᱲᱤ ᱛᱮ ᱠᱚᱨᱟᱣ ᱦᱚᱪᱚᱭ ᱢᱮ᱾ ᱩᱱᱟᱹᱜ ᱛᱟᱢ ᱢᱚᱦᱚᱱ ᱥᱚᱨᱠᱟᱨ ᱟᱢᱟᱜ ᱨᱟᱡᱽ ᱢᱮᱱᱟᱜᱼᱟ, ᱩᱱᱟᱹᱜ ᱛᱟᱢ ᱟᱞᱮ ᱞᱟᱹᱜᱤᱫ ᱛᱮ ᱫᱟᱭᱟ ᱢᱮᱱᱟᱜᱼᱟ, ᱛᱮᱦᱮᱧ ᱠᱚᱞᱮᱡᱽ ᱵᱮᱱᱟᱣ ᱟᱞᱮ ᱢᱮ᱾ ᱨᱩᱝᱴᱟ ᱠᱳᱢᱯᱟᱱᱤ ᱫᱚ ᱵᱟᱞᱮ ᱫᱚᱨᱠᱟᱨᱚᱜ ᱠᱟᱱᱟ᱾ ᱩᱱᱤ ᱫᱚ ᱱᱚᱣᱟ ᱢᱚᱭᱩᱨᱵᱷᱚᱸᱡᱽ ᱠᱷᱚᱱ ᱟᱨᱦᱚᱸ ᱮᱴᱟᱜ ᱥᱮᱫ ᱤᱫᱤᱭᱮ ᱢᱮ᱾ ᱠᱤᱱᱛᱩ ᱟᱞᱮ ᱱᱚᱰᱮ ᱛᱮᱦᱮᱧ ᱟᱞᱮᱭᱟᱜ ᱦᱚᱠ ᱚᱫᱷᱤᱠᱟᱨ, ᱡᱟᱹᱛᱤ ᱚᱠᱟ ᱛᱮᱞᱮ ᱵᱟᱧᱪᱟᱣᱟ, ᱚᱠᱟ ᱞᱮ ᱚᱛ ᱦᱟᱥᱟ ᱞᱮ ᱵᱟᱧᱪᱟᱣᱟ, ᱚᱠᱟ ᱞᱮᱠᱟᱨᱮ ᱟᱞᱮ ᱛᱮᱦᱮᱧ ᱢᱟᱱᱮ ᱡᱟᱹᱛᱤ ᱵᱟᱠᱷᱟᱱ ᱫᱷᱚᱨᱚᱢ ᱢᱤᱫᱴᱟᱝ ᱠᱳᱰ ᱵᱟᱢ ᱮᱢ ᱫᱟᱲᱮᱭᱟᱜ ᱠᱟᱱᱟ᱾ ᱛᱮᱦᱮᱧ ᱵᱤᱠᱟᱥ ᱞᱟᱹᱜᱤᱫ ᱛᱮ ᱢᱤᱫᱴᱟᱝ ᱱᱚᱣᱟ ᱢᱟᱱᱮ ᱨᱩᱝᱴᱟ ᱠᱳᱢᱯᱟᱱᱤ ᱟᱹᱜᱩ ᱠᱟᱛᱮ ᱟᱞᱮᱭᱟᱜ ᱵᱤᱥᱛᱷᱟᱯᱚᱱ ᱞᱟᱹᱜᱤᱫ ᱮᱢ ᱩᱭᱦᱟᱹᱨ ᱟᱠᱟᱫ, ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟ ᱡᱩᱫᱤ ᱦᱩᱭᱩᱜᱼᱟ, ᱛᱮᱦᱮᱧ ᱟᱵᱚ ᱢᱚᱭᱩᱨᱵᱷᱚᱸᱡᱽ ᱨᱤᱱ ᱴᱳᱴᱟᱞ ᱟᱹᱫᱤᱵᱟᱹᱥᱤ ᱠᱚ ᱡᱩᱢᱤᱫ ᱠᱟᱛᱮ ᱥᱚᱨᱠᱟᱨ ᱥᱟᱶ ᱞᱟᱹᱲᱦᱟᱹᱭ ᱞᱟᱹᱜᱤᱫ ᱦᱚᱸᱠᱚ ᱵᱚᱲᱦᱮᱜᱼᱟ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱦᱟᱭ, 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 ᱦᱟᱭ᱾ ᱢᱳᱦᱚᱱ ᱢᱟᱹᱡᱷᱤ ᱦᱟᱭ, ᱦᱟᱭ᱾ ᱢᱳᱦᱚᱱ ᱢᱟᱹᱡᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱳᱦᱚᱱ ᱢᱟᱹᱡᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱚᱞᱮᱱ ᱱᱟᱭᱚᱠ ᱨᱟᱯᱟᱜ ᱠᱚᱢᱮ᱾ ᱨᱟᱯᱟᱜ ᱠᱚᱢᱮ, ᱨᱟᱯᱟᱜ ᱠᱚᱢᱮ᱾ ᱡᱚᱞᱮᱱ ᱱᱟᱭᱚᱠ ᱨᱟᱯᱟᱜ ᱠᱚᱢᱮ᱾ ᱨᱟᱯᱟᱜ ᱠᱚᱢᱮ, ᱨᱟᱯᱟᱜ ᱠᱚᱢᱮ᱾ ᱞᱟᱹᱭ ᱵᱤᱱ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱥᱩᱫᱚᱨᱢᱚᱱ ᱢᱟᱨᱰᱤ᱾ ᱟᱹᱛᱩ ᱫᱚ ᱦᱩᱭᱩᱜ ᱠᱟᱱᱟ ᱟᱱᱚᱱᱫᱚᱯᱩᱨ᱾ ᱟᱱᱚᱱᱫᱚᱯᱩᱨ ᱫᱚ ᱱᱤᱛᱚᱜ ᱡᱟᱦᱟᱸ ᱨᱩᱝᱴᱟᱹ ᱠᱳᱢᱯᱟᱱᱤ ᱢᱮᱱᱮᱫᱼᱟ, ᱚᱱᱟ ᱨᱮᱱᱟᱜ ᱥᱮᱱᱴᱟᱨ ᱠᱟᱱᱟ᱾ ᱯᱩᱨᱩᱵ ᱨᱮ ᱛᱟᱦᱮᱱᱟ ᱠᱟᱱᱴᱟᱵᱟᱱᱤ, ᱯᱚᱪᱷᱤᱢ ᱨᱮ ᱛᱟᱦᱮᱱᱟ ᱜᱩᱨᱩ ᱜᱚᱢᱠᱮ ᱟᱹᱛᱩ, ᱡᱟᱱᱟᱢ ᱟᱹᱛᱩ ᱦᱩᱭᱩᱜ ᱠᱟᱱᱟ ᱰᱟᱱᱰᱵᱳᱥ ᱰᱟᱦᱟᱨᱰᱤ᱾ ᱟᱫᱚ ᱟᱞᱮ ᱫᱚ ᱦᱩᱭᱩᱜ ᱠᱟᱱᱟ ᱱᱚᱣᱟ ᱞᱟᱹᱜᱤᱫ ᱞᱮ ᱦᱮᱡ ᱞᱮᱱᱟ, ᱛᱮᱦᱮᱧ ᱚᱸᱰᱮ ᱡᱟᱦᱟᱸ ᱦᱩᱭᱩᱜ ᱠᱟᱱᱟ ᱯᱚᱞᱩᱥᱚᱱ ᱰᱤᱯᱟᱨᱴᱢᱮᱱᱴ ᱨᱮᱱᱟᱜ ᱮᱠᱡᱤᱠᱤᱭᱩᱴᱤᱵᱷ ᱥᱟᱢᱟᱨᱤ ᱡᱟᱦᱟᱸᱭ ᱮᱢ ᱟᱠᱟᱫᱼᱟ, ᱟᱹᱫᱤᱵᱟᱹᱥᱤ ᱠᱚᱣᱟᱜ ᱫᱚ ᱳᱭᱛᱤᱦᱟᱥᱤᱠ ᱡᱟᱭᱜᱟ ᱵᱟᱹᱱᱩᱜ ᱟᱱᱟᱝ, ᱫᱮᱵᱚᱥᱛᱷᱚᱞ ᱦᱚᱸ ᱵᱟᱹᱱᱩᱜ ᱟᱱᱟᱝ᱾ ᱮᱱᱠᱷᱟᱱ ᱫᱚ ᱱᱚᱰᱮ ᱠᱷᱚᱱ ᱵᱩᱡᱷᱟᱹᱜ ᱠᱟᱱᱟ ᱪᱮᱫ ᱵᱟᱹᱱᱩᱜ ᱟᱱᱟᱝ᱾ ᱛᱮᱦᱮᱧ ᱟᱠᱚ ᱦᱤᱥᱟᱹᱵ ᱛᱮᱫᱚ ᱳᱭᱛᱤᱦᱟᱥᱤᱠ ᱡᱟᱭᱜᱟ ᱫᱚ ᱵᱟᱹᱱᱩᱜ ᱟᱱᱟᱝ, ᱟᱵᱚ ᱳᱭᱛᱤᱦᱟᱥᱤᱠ ᱡᱟᱭᱜᱟ ᱢᱤᱫᱴᱟᱝ ᱢᱮᱱᱟᱜᱼᱟ᱾ ᱜᱩᱨᱩ ᱜᱚᱢᱠᱮᱭᱟᱜ ᱡᱟᱱᱟᱢ ᱡᱟᱭᱜᱟ ᱢᱮᱱᱟᱜᱼᱟ, ᱜᱩᱨᱩ ᱜᱚᱢᱠᱮᱭᱟᱜ ᱥᱟᱥᱚᱱ ᱛᱷᱟᱱ ᱢᱮᱱᱟᱜᱼᱟ᱾ ᱛᱮᱦᱮᱧ ᱢᱤᱫᱴᱟᱝ ᱡᱟᱹᱛᱤ ᱟᱨ ᱥᱟᱶᱛᱟ ᱨᱮᱱᱟᱜ ᱵᱟᱧᱪᱟᱣᱼᱟ ᱢᱟᱱᱮ ᱚᱱᱟ ᱱᱤᱦᱟᱹᱛ ᱜᱮ ᱚᱱᱟ ᱡᱤᱱᱤᱥ ᱫᱚᱨᱠᱟᱨ᱾ ᱜᱩᱨᱩ ᱜᱚᱢᱠᱮ ᱜᱮ ᱦᱚᱸ ᱢᱮᱱ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱚᱱᱠᱟ ᱜᱮ ᱟᱵᱚᱣᱟᱜ ᱥᱟᱶᱛᱟ ᱵᱟᱭ ᱛᱟᱦᱮᱱᱟ᱾ ᱡᱟᱦᱟᱸ ᱡᱟᱹᱛᱤ ᱠᱚ ᱛᱮᱦᱮᱧ ᱠᱚ ᱩᱛᱱᱟᱹᱣ ᱟᱠᱟᱱᱟ, ᱩᱱᱠᱩᱣᱟᱜ ᱳᱭᱛᱤᱦᱟᱥᱤᱠ ᱠᱚ ᱡᱚᱛᱚ ᱢᱮᱱᱟᱜ ᱜᱮᱭᱟ᱾ ᱡᱟᱦᱟᱸ ᱞᱮᱠᱟ ᱵᱷᱟᱨᱚᱛ ᱩᱛᱱᱟᱹᱣ ᱞᱟᱹᱜᱤᱫ ᱢᱚᱦᱟᱛᱢᱟ ᱜᱟᱱᱫᱷᱤ ᱪᱷᱩᱴᱟᱹᱣ ᱮᱱᱟᱭ, ᱥᱚᱵᱚᱨᱢᱚᱛᱤ ᱟᱥᱨᱚᱢ ᱛᱟᱭ ᱢᱮᱱᱟᱜᱼᱟ, ᱱᱤᱛᱚᱜ ᱦᱚᱸ ᱢᱮᱱᱟᱜ ᱜᱮᱭᱟ᱾ ᱳᱰᱤᱥᱟ ᱡᱩᱫᱤ ᱤᱭᱟᱹ ᱞᱮᱱᱟ, ᱩᱛᱠᱚᱲᱚ ᱢᱩᱱᱤ, ᱩᱛᱠᱚᱲᱚ ᱢᱩᱱᱤ ᱪᱮᱫᱟᱜ ᱠᱚ ᱧᱩᱛᱩᱢ ᱠᱮᱫᱮᱭᱟ? ᱩᱛᱠᱚᱲᱤᱧ ᱢᱩᱱᱤ, ᱩᱱᱤ ᱦᱩᱭᱩᱜ ᱠᱟᱱᱟ ᱥᱚᱛᱭᱚᱵᱟᱫᱤ᱾ ᱥᱚᱛᱭᱚᱵᱟᱫᱤ ᱜᱚᱱᱚᱵᱤᱫᱽᱫᱟᱞᱚᱭ ᱵᱮᱱᱟᱣ ᱞᱮᱫᱟ, ᱚᱱᱟ ᱢᱚᱦᱮᱥᱣᱚᱨ ᱛᱮᱭᱟᱨᱤ ᱠᱟᱨᱠᱷᱟᱱᱟ᱾ ᱚᱱᱟ ᱦᱤᱥᱟᱹᱵ ᱛᱮ ᱱᱤᱛᱚᱜ ᱦᱚᱸ ᱚᱸᱰᱮ ᱫᱚ ᱢᱮᱱᱟᱜ ᱜᱮᱭᱟ᱾ ᱚᱸᱰᱮ ᱪᱮᱫ ᱠᱟᱹᱨᱠᱷᱟᱱᱟ ᱦᱩᱭ ᱞᱮᱱᱟ? ᱩᱱᱠᱩ ᱚᱠᱚᱭ ᱩᱲᱤᱭᱟᱹ ᱠᱚ ᱨᱮᱵᱮᱱ ᱞᱮᱫ ᱠᱚ? ᱩᱱᱠᱩ ᱚᱠᱚᱭ ᱩᱲᱤᱭᱟᱹ ᱠᱚ ᱨᱮᱵᱮᱱ ᱞᱮᱫ ᱠᱚ? ᱵᱟᱠᱚ ᱨᱮᱵᱮᱱᱟ᱾ ᱚᱱᱟ ᱞᱟᱹᱜᱤᱫ ᱛᱮ ᱟᱞᱮ ᱫᱚ ᱵᱟᱞᱮ ᱨᱮᱵᱮᱱ ᱠᱟᱱᱟ᱾ ᱟᱨ ᱢᱤᱫᱴᱟᱝ ᱡᱤᱱᱤᱥ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟ ᱢᱟ ᱮᱴᱟᱜ ᱡᱟᱹᱛᱤ ᱵᱟᱠᱚ ᱤᱫᱤ ᱫᱟᱲᱮᱭᱟᱜᱼᱟ᱾ ᱨᱩᱢᱴᱟᱹᱭ ᱢᱮᱱᱮᱫᱼᱟ ᱫᱚ ᱵᱟᱝᱟ, ᱯᱮᱥᱟ ᱟᱹᱭᱤᱱ ᱵᱟᱭ ᱞᱟᱹᱜᱩ ᱟᱠᱟᱱᱟ᱾ ᱟᱫᱚᱧ ᱢᱮᱛᱟᱭ ᱠᱟᱱᱟ, ᱵᱟᱝ, ᱟᱞᱮ ᱞᱮ ᱢᱮᱱᱟ ᱫᱚ ᱯᱮᱥᱟ ᱫᱚ ᱵᱟᱭ ᱞᱟᱹᱜᱩ ᱟᱠᱟᱱᱟ, ᱤᱧ ᱢᱮᱱᱮᱫᱼᱟ᱾ ᱯᱷᱤᱨ ᱥᱤᱰᱩᱞ ᱮᱨᱤᱭᱟ ᱢᱮᱱᱛᱮ ᱫᱚᱢ ᱵᱟᱲᱟᱭᱟ ᱪᱮ ᱵᱟᱝ? ᱛᱮᱦᱮᱧ ᱥᱚᱝᱵᱤᱫᱷᱟᱱ ᱨᱮ ᱵᱟᱵᱟ ᱥᱟᱦᱮᱵᱽ ᱟᱢᱵᱮᱫᱠᱚᱨᱮ ᱚᱞ ᱦᱚᱴᱚ ᱟᱠᱟᱫ ᱯᱷᱤᱨ ᱥᱤᱰᱩᱞ ᱤᱫᱤ ᱠᱟᱛᱮ, ᱚᱱᱟ ᱨᱮᱱᱟᱜ ᱯᱨᱚᱭᱟᱥ ᱠᱚ ᱟᱹᱰᱤ ᱞᱮᱠᱟᱱ ᱢᱮᱱᱟᱜ ᱜᱮᱭᱟ᱾ ᱛᱮᱦᱮᱧ ᱚᱱᱟ ᱫᱚ ᱟᱹᱫᱤᱵᱟᱹᱥᱤ ᱠᱚᱣᱟᱜ ᱦᱟᱥᱟ ᱫᱚ ᱦᱩᱭᱩᱜ ᱠᱟᱱᱟ, ᱮᱴᱟᱜ ᱡᱟᱹᱛᱤ ᱵᱟᱠᱚ ᱤᱫᱤ ᱫᱟᱲᱮᱭᱟᱜᱼᱟ᱾ ᱟᱨ ᱨᱩᱢᱴᱟᱹ ᱪᱮᱫ ᱩᱱᱤ ᱟᱹᱫᱤᱵᱟᱹᱥᱤ ᱠᱟᱱᱟᱭ? ᱚᱱᱟ ᱞᱟᱹᱜᱤᱫ ᱛᱮ ᱟᱵᱚᱨᱤᱱ ᱦᱚᱲ ᱠᱚᱧ ᱱᱮᱦᱚᱨᱮᱫ ᱠᱚᱣᱟ, ᱵᱟᱵᱟ ᱠᱚᱲᱟ ᱠᱚᱧ ᱱᱮᱦᱚᱨᱮᱫ ᱠᱚᱣᱟ, ᱱᱚᱣᱟ ᱡᱤᱱᱤᱥ ᱠᱚ ᱵᱟᱲᱟᱭ ᱢᱟ᱾ ITDA ᱠᱚ ᱢᱮᱱᱟᱜᱼᱟ, ᱤᱱᱴᱤᱜᱨᱮᱴᱮᱰ ᱴᱨᱟᱭᱵᱟᱞ ᱰᱮᱵᱷᱞᱚᱯᱢᱮᱱᱴ, ᱚᱱᱟ ᱤᱫᱤ ᱛᱮ ᱛᱮᱦᱮᱧ ᱟᱵᱚ ITDA ᱨᱮᱱᱟᱜ ᱡᱟᱦᱮᱨ ᱜᱟᱲ ᱞᱟᱹᱜᱤᱫ ᱫᱚ ᱴᱟᱠᱟ ᱵᱟᱭ ᱤᱭᱟᱹ ᱟᱠᱟᱫᱟ᱾ ᱦᱚᱞᱟ ᱢᱟᱦᱫᱮᱨ ᱨᱮ ᱯᱚᱧᱪᱟᱭᱮᱛ ᱨᱮᱱᱟᱜ 5 ᱵᱚᱪᱷᱚᱨ ᱨᱮᱱᱟᱜ ᱠᱷᱚᱥᱲᱟ ᱤᱫᱤ ᱠᱮᱜᱼᱟ, ᱡᱳᱡᱚᱱᱟ ᱠᱷᱚᱥᱲᱟ, ᱚᱱᱟᱨᱮ ᱡᱟᱦᱮᱨ ᱜᱟᱲ ᱯᱨᱚᱴᱮᱠᱥᱚᱱ ᱨᱮᱱᱟᱜ ᱪᱮᱫ ᱦᱚᱸ ᱤᱭᱟᱹ ᱚᱱᱩᱫᱟᱱ ᱵᱟᱹᱱᱩᱜᱼᱟ, ᱠᱤᱱᱛᱩ ᱢᱚᱱᱫᱤᱨ ᱨᱮᱭᱟᱜ ᱫᱚ ᱢᱮᱱᱟᱜᱼᱟ᱾ ᱚᱸᱰᱮ ᱠᱷᱚᱱ ᱢᱟ ᱩᱭᱦᱟᱹᱨᱚᱜ ᱢᱟ, ᱡᱚᱛᱚ ᱜᱮ ᱩᱭᱦᱟᱹᱨᱚᱜ ᱢᱟ, ᱪᱮᱫ ᱞᱮᱠᱟᱭᱮᱫ ᱵᱚᱱᱟ ᱥᱚᱨᱠᱟᱨ᱾ ᱩᱱᱟᱹᱜ ᱫᱤᱱ ᱢᱟ ᱯᱚᱧᱪᱟᱭᱮᱛ ᱠᱚᱨᱮ ᱠᱷᱚᱥᱲᱟ ᱤᱫᱤ ᱞᱟᱹᱜᱤᱫ ᱵᱟᱵᱚ ᱪᱟᱞᱟᱣ ᱠᱟᱛᱮ ᱢᱚᱱᱫᱤᱨ ᱯᱩᱱᱟᱯᱟᱱᱤ ᱯᱚᱧᱪᱟᱭᱮᱛ ᱦᱩᱭᱩᱜ ᱠᱟᱱᱟ 90% ᱟᱹᱫᱤᱵᱟᱹᱥᱤ ᱡᱟᱦᱮᱨ ᱢᱮᱱᱟᱜᱼᱟ᱾ ᱡᱟᱦᱟᱸ ᱞᱮᱠᱟ ᱯᱩᱱᱟᱯᱟᱱᱤ ᱟᱹᱛᱩ ᱢᱤᱫᱴᱟᱝ ᱯᱚᱧᱪᱟᱭᱮᱛ ᱠᱟᱱᱟ, ᱚᱱᱟ ᱟᱹᱛᱩ ᱨᱮ ᱡᱟᱦᱮᱨ ᱢᱮᱱᱟᱜᱼᱟ᱾ ᱚᱱᱟ ᱞᱟᱹᱜᱤᱫ ᱫᱚ ᱵᱟᱝ, ᱢᱚᱱᱫᱤᱨ ᱢᱮᱱᱟᱜᱼᱟ ᱯᱮ ᱡᱟᱦᱮᱨ ᱨᱮ᱾ ᱚᱱᱟ ᱟᱹᱫᱤᱵᱟᱹᱥᱤ ᱠᱚ ᱛᱮᱦᱮᱧ ᱥᱟᱱᱛᱟᱲ ᱥᱚᱢᱟᱡᱽ ᱪᱮ, ᱢᱩᱱᱰᱟᱹ ᱥᱚᱢᱟᱡᱽ ᱪᱮ, ᱞᱟᱲᱠᱟ ᱥᱚᱢᱟᱡᱽ ᱪᱮ, ᱩᱲᱟᱹᱣ ᱥᱚᱢᱟᱡᱽ ᱪᱮ, ᱵᱟᱦᱨᱮ ᱠᱚ ᱮᱢᱟᱱ ᱠᱚ ᱢᱮᱱᱟᱜᱼᱟ, ᱡᱚᱛᱚ ᱦᱚᱲᱟᱜ ᱟᱵᱚᱣᱟᱜ ᱢᱟ ᱡᱟᱦᱮᱨ ᱜᱮ ᱛᱚ ᱢᱮᱱᱟᱜᱼᱟ᱾ ᱟᱵᱚ ᱫᱚ ᱛᱮᱦᱮᱧ ᱡᱟᱦᱟᱸ ᱵᱚᱸᱜᱟᱭᱮᱫ ᱠᱚᱣᱟ, ᱛᱮᱦᱮᱧ ᱫᱚ ᱵᱮᱱᱟᱣ ᱵᱚᱸᱜᱟ ᱫᱚ ᱵᱟᱹᱱᱩᱜ ᱟᱱᱟᱝ᱾ ᱥᱤᱥᱤᱨᱡᱟᱹᱣ ᱡᱟᱦᱟᱸᱭ ᱥᱤᱨᱡᱟᱹᱣ ᱟᱠᱟᱫᱼᱟ, ᱚᱱᱟᱜᱮ ᱫᱷᱤᱨᱤ ᱟᱨ ᱫᱟᱨᱮ ᱠᱚ ᱵᱚᱸᱜᱟᱜ ᱠᱟᱱᱟ, ᱚᱱᱟ ᱵᱚᱸᱜᱟᱜ ᱠᱟᱱᱟ᱾ ᱚᱱᱟ ᱞᱟᱹᱜᱤᱫ ᱛᱮ ᱟᱞᱮ ᱫᱚ ᱚᱱᱟ ᱜᱮᱞᱮ ᱪᱷᱩᱴᱟᱹᱣ ᱠᱟᱱᱟ᱾ ᱛᱮᱦᱮᱧ ᱫᱚ ᱟᱞᱮ ᱫᱚ ᱤᱪᱟᱹᱜ ᱜᱷᱩᱴᱩ ᱰᱟᱸᱰᱵᱩᱥ, ᱦᱳᱭ, ᱟᱱᱚᱱᱫᱚᱯᱩᱨ ᱰᱟᱸᱰᱵᱩᱥ ᱪᱮ ᱟᱨ ᱠᱟᱱᱴᱟᱵᱟᱱᱤ ᱫᱩᱜ ᱫᱚ ᱵᱟᱝᱟ, ᱟᱵᱚᱣᱟᱜ ᱥᱟᱱᱛᱟᱲ ᱡᱟᱹᱛᱤ ᱫᱩᱜ ᱞᱟᱹᱜᱤᱫ ᱞᱮ ᱪᱷᱩᱴᱟᱹᱣ ᱠᱟᱱᱟ᱾ ᱥᱟᱱᱛᱟᱲ ᱡᱟᱹᱛᱤ ᱵᱟᱧᱪᱟᱜ ᱢᱟ, ᱥᱟᱱᱛᱟᱲ ᱥᱚᱢᱟᱡᱽ ᱵᱟᱧᱪᱟᱜ ᱢᱟ, ᱥᱟᱱᱛᱟᱲᱟᱜ ᱫᱷᱚᱨᱚᱢ ᱵᱟᱧᱪᱟᱜ ᱢᱟ, ᱚᱱᱟ ᱞᱟᱹᱜᱤᱫ ᱞᱮ ᱪᱷᱩᱴᱟᱹᱣ ᱠᱟᱱᱟ᱾ ᱢᱟ ᱛᱚᱵᱮ ᱟᱹᱞᱤᱧᱟᱜ ᱢᱤᱫ ᱵᱟᱨ ᱢᱮᱱ ᱠᱟᱛᱮ ᱜᱮ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱢᱚᱫᱷᱩ ᱢᱩᱨᱢᱩ, ᱟᱹᱛᱩ ᱫᱚ ᱤᱪᱟᱹᱜ ᱜᱷᱩᱴᱩ, ᱱᱚᱣᱟ ᱫᱚ ᱱᱟᱜ ᱨᱟᱭᱨᱚᱝᱯᱩᱨ ᱵᱞᱚᱠ ᱨᱮ ᱯᱩᱱᱟᱹᱯᱟᱹᱱᱤ ᱯᱚᱧᱪᱟᱭᱮᱛ GP ᱵᱷᱤᱛᱨᱤ ᱨᱮ ᱯᱟᱲᱟᱜ ᱠᱟᱱᱟ᱾ ᱟᱪᱪᱷᱟ, ᱛᱮᱦᱮᱧ ᱪᱮᱫ ᱞᱟᱹᱜᱤᱫ ᱵᱚᱱ ᱦᱮᱡ ᱞᱮᱱᱟ ᱱᱟᱦᱟᱜ? ᱛᱮᱦᱮᱧ ᱱᱚᱣᱟ ᱨᱟᱸᱜᱟᱣ ᱨᱮᱞᱤ ᱫᱚ ᱱᱚᱣᱟ ᱵᱟᱠᱷᱨᱟ ᱥᱟᱡᱟᱣ ᱟᱠᱟᱱ ᱛᱟᱦᱮᱸ ᱫᱚ, 2022-23 ᱠᱷᱚᱱ ᱜᱮ ᱱᱚᱰᱮ ᱨᱩᱱᱴᱟᱹ ᱠᱳᱢᱯᱟᱱᱤ ᱤᱪᱟᱹᱜ ᱜᱷᱩᱴᱩ ᱰᱟᱸᱰᱵᱩᱥ ᱠᱟᱱᱴᱟᱵᱟᱱᱤ ᱨᱮ ᱵᱮᱱᱟᱣ ᱞᱟᱹᱜᱤᱫ ᱮ ᱠᱩᱨᱩᱢᱩᱴᱩ ᱪᱷᱩᱴᱟᱹᱣ ᱞᱮᱱ ᱛᱟᱦᱮᱸᱫ᱾ ᱛᱟᱞᱟᱨᱮ BJD ᱥᱚᱨᱠᱟᱨ, ᱩᱱᱤ ᱦᱚᱸ ᱱᱚᱝᱠᱟ ᱜᱮ ᱟᱹᱰᱤ ᱜᱟᱱ ᱚᱞ ᱛᱚᱞ ᱞᱮ ᱮᱢᱟᱫ ᱫᱮᱭᱟ ᱞᱮ, ᱮᱱᱛᱮ ᱫᱟᱵᱟᱣ ᱞᱮᱱ ᱛᱟᱦᱮᱸᱫ᱾ ᱱᱤᱛᱚᱜ ᱥᱚᱨᱠᱟᱨ ᱮ ᱵᱚᱫᱚᱞ ᱮᱱ ᱠᱷᱟᱱ, BJP ᱥᱚᱨᱠᱟᱨ, ᱱᱤᱛᱚᱜ ᱱᱩᱭ ᱟᱨᱦᱚᱸ ᱚᱱᱟ ᱠᱳᱢᱯᱟᱱᱤ ᱜᱮ ᱟᱨᱦᱚᱸ ᱫᱚᱦᱲᱟ ᱤᱱᱟᱹ ᱠᱷᱟᱹᱛᱤᱨ ᱯᱟᱞᱴᱤ ᱠᱟᱛᱮ ᱟᱨᱦᱚᱸᱭ ᱢᱮᱱᱮᱜᱼᱟ, ᱱᱚᱰᱮ ᱠᱳᱢᱯᱟᱱᱤ, ᱨᱩᱱᱴᱟᱹ ᱠᱳᱢᱯᱟᱱᱤ ᱵᱮᱱᱟᱣᱟ, ᱥᱟᱶᱛᱮ ᱟᱨᱚ ᱛᱟᱯᱚᱡ ᱵᱤᱫᱽᱭᱩᱛ ᱥᱚᱠᱛᱤ ᱞᱤᱧ ᱵᱮᱱᱟᱣᱟ᱾ ᱛᱚ ᱱᱚᱣᱟ ᱟᱞᱮ ᱤᱪᱟᱹᱜ ᱜᱷᱩᱴᱩ ᱰᱟᱸᱰᱵᱩᱥ ᱠᱟᱱᱴᱟᱵᱟᱱᱤ ᱱᱚᱣᱟ ᱯᱩᱨᱟᱹ ᱞᱮ ᱵᱤᱨᱳᱫᱮᱜᱼᱟ ᱱᱚᱣᱟ ᱠᱳᱢᱯᱟᱱᱤ ᱫᱚ᱾ ᱟᱨ ᱡᱩᱫᱤ ᱱᱚᱰᱮ ᱠᱳᱢᱯᱟᱱᱤ ᱦᱩᱭᱩᱜᱼᱟ, ᱮᱱᱠᱷᱟᱱ ᱱᱚᱣᱟ ᱚᱧᱪᱚᱞ ᱨᱮᱱ ᱡᱟᱦᱟᱸ ᱛᱤᱱᱟᱹᱜ ᱦᱚᱲ ᱵᱚᱱ ᱛᱟᱦᱮᱱ ᱠᱟᱱᱟ, ᱟᱹᱫᱤᱵᱟᱹᱥᱤ ᱦᱚᱲ ᱜᱮ ᱢᱮᱱᱟᱜ ᱵᱚᱱᱟ, ᱡᱚᱛᱚ ᱪᱟᱥ ᱪᱮᱛᱟᱱ ᱨᱮᱠᱚ ᱱᱤᱨᱵᱷᱚᱨᱮᱜᱼᱟ ᱠᱚ᱾ ᱟᱨ ᱱᱚᱰᱮ ᱠᱳᱢᱯᱟᱱᱤ ᱡᱩᱫᱤ ᱦᱮᱡ ᱞᱮᱱᱠᱷᱟᱱ ᱫᱷᱩᱲᱤ ᱚᱴᱟᱝᱚᱜᱼᱟ, ᱫᱚᱝᱜᱤᱭᱟᱜᱼᱟ, ᱠᱟᱪᱨᱟ ᱫᱟᱜ ᱚᱰᱚᱠᱚᱜᱼᱟ, ᱯᱚᱞᱩᱥᱚᱱ ᱟᱹᱰᱤ ᱜᱟᱱ, ᱥᱟᱣᱩᱱᱰ ᱯᱚᱞᱩᱥᱚᱱ ᱦᱩᱭᱩᱜᱼᱟ, ᱡᱚᱞᱚ ᱯᱚᱞᱩᱥᱚᱱ ᱮᱢᱟᱱ ᱛᱮᱭᱟᱜ ᱦᱩᱭᱩᱜᱼᱟ, ᱡᱟᱦᱟᱸ ᱯᱷᱚᱞᱚ ᱨᱮ ᱚᱛ ᱦᱟᱥᱟ ᱚᱱᱩᱨᱵᱚᱨᱚᱜᱼᱟ, ᱫᱟᱜ ᱦᱚᱸ ᱡᱚᱛᱚ ᱚᱱᱩᱯᱚᱡᱳᱜᱤᱜᱼᱟ, ᱟᱲᱟᱜ ᱥᱟᱠᱟᱢ ᱦᱚᱸ ᱡᱚᱢ ᱵᱟᱭ ᱧᱟᱢᱚᱜᱼᱟ᱾ ᱟᱨ ᱡᱟᱦᱟᱸ ᱥᱩᱨ ᱨᱮ ᱠᱟᱹᱯᱤ ᱵᱩᱨᱩ ᱛᱟᱵᱚᱱ ᱢᱮᱱᱟᱜᱼᱟ, ᱜᱩᱨᱩ ᱜᱚᱢᱠᱮ ᱡᱚᱱᱚᱢ ᱟᱹᱛᱩ ᱟᱨ ᱥᱚᱢᱟᱫᱷᱤ ᱯᱤᱴᱷᱚ ᱠᱟᱹᱯᱤ ᱵᱩᱨᱩ, ᱟᱨ ᱚᱱᱟ ᱜᱩᱸᱰᱩᱨᱤᱭᱟᱹ ᱡᱟᱦᱟᱸ ᱢᱮᱱᱟᱜᱼᱟ ᱥᱚᱦᱤᱫ ᱯᱤᱴᱷᱚ, ᱵᱤᱨ ᱯᱩᱨᱩᱥ ᱠᱚ ᱟᱵᱚᱨᱮᱱ ᱫᱤᱥᱚᱢ ᱠᱷᱟᱹᱛᱤᱨ ᱠᱚ ᱞᱟᱹᱲᱦᱟᱹᱭ ᱛᱚᱯᱚᱞ ᱞᱮᱫ ᱛᱟᱦᱮᱸ ᱫᱚ, ᱚᱱᱟ ᱠᱚ ᱛᱟᱵᱚᱱ ᱡᱟᱦᱟᱸ ᱳᱭᱛᱤᱦᱟᱥᱤᱠ ᱡᱟᱭᱜᱟ ᱢᱮᱱᱟᱜᱼᱟ, ᱚᱱᱟ ᱠᱚ ᱡᱚᱛᱚ ᱢᱟᱞᱚᱴᱚᱜᱼᱟ᱾ ᱡᱟᱦᱟᱸ ᱠᱟᱹᱨᱠᱷᱟᱱᱟ ᱞᱮᱠᱟ ᱮᱴᱟᱜ ᱫᱤᱥᱚᱢ ᱨᱮᱱ ᱦᱚᱲ ᱦᱮᱡ ᱠᱟᱛᱮ ᱱᱚᱰᱮ ᱠᱚ ᱦᱤᱡᱩᱜᱼᱟ᱾ ᱥᱟᱱᱛᱟᱲ ᱡᱟᱹᱛᱤᱭᱟᱜ ᱡᱟᱦᱟᱸ ᱜᱮ ᱳᱭᱛᱤᱦᱟᱥᱤᱠ ᱯᱟᱨᱚᱢᱯᱚᱨᱟ ᱥᱟᱝᱥᱠᱨᱤᱛᱤᱠ ᱡᱟᱦᱟᱸ ᱜᱮ ᱢᱮᱱᱟᱜᱼᱟ, ᱞᱟᱭᱼᱞᱟᱠᱪᱟᱨ, ᱡᱚᱛᱚᱣᱟᱜ ᱪᱟᱵᱟᱜᱼᱟ᱾ ᱚᱱᱟ ᱠᱷᱟᱹᱛᱤᱨ ᱛᱮ ᱟᱞᱮ ᱫᱚ ᱱᱚᱣᱟ ᱫᱚ ᱯᱩᱨᱟᱹ ᱞᱮ ᱵᱤᱨᱳᱫᱷᱮᱜᱼᱟ᱾ ᱟᱨ ᱥᱚᱨᱠᱟᱨ ᱡᱟᱦᱟᱸᱭ ᱢᱮᱱᱟᱭ ᱵᱤᱠᱟᱥ, ᱵᱤᱠᱟᱥ ᱫᱚ ᱱᱚᱣᱟ ᱠᱟᱹᱨᱠᱷᱟᱱᱟ ᱥᱩᱢᱩᱝ ᱛᱮᱫᱚ ᱵᱤᱠᱟᱥ ᱫᱚ ᱵᱟᱝ ᱦᱩᱭᱩᱜᱼᱟ᱾ ᱵᱤᱠᱟᱥ ᱢᱮᱱ ᱞᱮᱠᱷᱟᱱ ᱫᱚ ᱟᱹᱰᱤ ᱜᱟᱱ ᱞᱮᱠᱟ ᱛᱮᱜᱮ ᱦᱩᱭᱩᱜᱼᱟ᱾ ᱱᱚᱰᱮᱱ ᱠᱚ ᱦᱚᱲᱟᱜ ᱫᱚ ᱚᱱᱟ ᱥᱤᱞᱯᱚ ᱛᱮᱫᱚ ᱵᱤᱠᱟᱥ ᱫᱚ ᱵᱟᱭᱟ᱾ ᱵᱤᱠᱟᱥ ᱦᱩᱭᱩᱜ ᱠᱷᱟᱱ ᱱᱚᱰᱮ ᱫᱚ ᱠᱨᱤᱥᱤ ᱪᱮᱛᱟᱱ ᱛᱮᱜᱮ ᱵᱤᱠᱟᱥ ᱦᱩᱭᱩᱜᱼᱟ᱾ ᱟᱨ ᱠᱨᱤᱥᱤ ᱨᱮᱭᱟᱜ ᱵᱤᱠᱟᱥ ᱞᱟᱹᱜᱤᱫ ᱫᱚ ᱯᱨᱚᱛᱷᱚᱢ ᱪᱟᱹᱥᱤ ᱞᱟᱹᱜᱤᱫ ᱫᱟᱜ ᱮ ᱵᱮᱵᱚᱥᱛᱷᱟᱭ ᱢᱟ, ᱜᱮᱭᱟᱱ ᱥᱮᱭᱟᱱ ᱞᱟᱹᱜᱤᱫ ᱚᱱᱟ ᱥᱤᱠᱠᱷᱟ ᱵᱮᱵᱚᱥᱛᱷᱟᱭ ᱢᱟᱭ, ᱦᱚᱲᱢᱚ ᱴᱷᱤᱠ ᱛᱟᱦᱮᱱ ᱞᱟᱹᱜᱤᱫ ᱢᱮᱰᱤᱠᱮᱞ ᱨᱮᱭᱟᱜ ᱮ ᱵᱮᱵᱚᱥᱛᱷᱟᱭ ᱢᱟ᱾ ᱱᱚᱣᱟ ᱢᱤᱫᱴᱟᱝ ᱵᱟᱢᱚᱱᱜᱷᱟᱴᱤ ᱦᱚᱥᱯᱤᱴᱟᱞ ᱨᱟᱭᱨᱚᱝᱯᱩᱨ ᱨᱮ ᱱᱚᱣᱟ ᱰᱟᱠᱛᱚᱨ ᱠᱷᱟᱱᱟ ᱵᱟᱭ ᱵᱮᱱᱟᱣ ᱠᱮᱜᱼᱟ, ᱚᱱᱠᱟ ᱰᱟᱠᱛᱚᱨ ᱵᱟᱭ ᱫᱚᱦᱚᱭᱮᱫ ᱠᱚᱣᱟ, ᱢᱮᱥᱤᱱ ᱵᱟᱭ ᱫᱚᱦᱚᱭᱮᱫ ᱠᱚᱣᱟ, ᱡᱟᱦᱟᱱᱟᱜ ᱱᱟᱥᱮᱱᱟᱜ ᱞᱟᱡ ᱦᱟᱹᱥᱩ ᱵᱚᱦᱚᱜ ᱦᱟᱹᱥᱩ ᱠᱟᱱ ᱠᱷᱟᱱ ᱥᱤᱫᱷᱟᱹ ᱠᱚ ᱵᱷᱮᱡᱟᱭᱮᱫ ᱠᱚᱣᱟ ᱠᱚᱴᱚᱠ, ᱵᱟᱝᱠᱷᱟᱱ ᱫᱚ ᱵᱟᱹᱨᱤᱯᱟᱫᱟ᱾ ᱟᱨ ᱱᱚᱣᱟ ᱥᱤᱠᱠᱷᱟ ᱨᱮᱭᱟᱜ ᱵᱤᱠᱟᱥ ᱡᱚᱵ ᱛᱚᱠ ᱥᱚᱨᱠᱟᱨ ᱱᱚᱣᱟ ᱵᱟᱨ ᱯᱨᱚᱠᱟᱨ ᱥᱠᱩᱞ ᱮ ᱵᱮᱱᱟᱣᱟ, ᱯᱨᱟᱭᱵᱷᱮᱴ ᱥᱠᱩᱞ ᱟᱨ ᱜᱚᱵᱷᱢᱮᱱᱴ ᱥᱠᱩᱞ, ᱛᱚᱵ ᱛᱚᱠ ᱱᱚᱣᱟ ᱚᱧᱪᱚᱞ ᱨᱮ ᱟᱹᱫᱤᱵᱟᱹᱥᱤ ᱠᱚ ᱪᱮᱫ ᱦᱚᱸ ᱥᱤᱠᱠᱷᱟ ᱨᱮᱱᱟᱜ ᱵᱤᱠᱟᱥ ᱵᱟᱭ ᱦᱤᱡᱩᱜ ᱫᱟᱲᱮᱭᱟᱜᱼᱟ᱾ ᱪᱤᱠᱟᱹᱛᱮ? ᱢᱟᱦᱟᱨᱟᱡᱽ ᱡᱟᱦᱟᱸ ᱞᱮᱠᱟ ᱩᱱᱤ ᱫᱚ ᱜᱚᱴ ᱨᱮ ᱜᱤᱫᱽᱨᱟᱹ ᱫᱚᱦᱚ ᱠᱟᱠᱚ ᱠᱟᱱᱟ, ᱞᱟᱡ ᱛᱟᱣ ᱛᱟᱭ ᱵᱤᱭᱮᱱ ᱵᱟᱭ ᱵᱤᱭᱮᱱ ᱵᱮᱲᱟ ᱦᱩᱭ ᱠᱟᱱᱟ, ᱠᱷᱟᱹᱲ ᱠᱟᱭ ᱠᱟᱱᱟ᱾ ᱚᱱᱠᱟ ᱜᱮ ᱜᱚᱵᱷᱢᱮᱱᱴ ᱥᱠᱩᱞ ᱡᱟᱦᱟᱸ ᱛᱤᱱᱟᱹᱜ ᱢᱟᱥᱴᱚᱨ ᱫᱚᱨᱠᱟᱨ, ᱤᱱᱟᱹᱜ ᱵᱟᱭ ᱫᱚᱦᱚᱭᱮᱫ ᱠᱚᱣᱟ᱾ ᱱᱚᱣᱟ ᱫᱚ ᱡᱚᱛᱚ ᱟᱵᱚ ᱞᱮᱠᱟᱱ ᱟᱹᱫᱤᱵᱟᱹᱥᱤ ᱦᱚᱲ ᱜᱤᱫᱽᱨᱟᱹ ᱜᱮᱠᱚ ᱯᱟᱲᱦᱟᱜ ᱠᱟᱱᱟ ᱨᱮᱸᱜᱮᱡ ᱚᱲᱟᱜ ᱨᱮ᱾ ᱠᱤᱱᱛᱩ ᱯᱨᱟᱭᱵᱷᱮᱴ ᱥᱠᱩᱞ ᱨᱮᱫᱚ MLA, MP, ᱢᱚᱱᱛᱨᱤ, ᱴᱟᱠᱟ ᱯᱩᱭᱥᱟᱹ ᱨᱮ ᱛᱟᱦᱮᱱ ᱦᱚᱲ ᱠᱚᱣᱟᱜ ᱜᱤᱫᱽᱨᱟᱹ ᱩᱱᱠᱩ ᱠᱚ ᱯᱟᱲᱦᱟᱜ ᱠᱟᱱᱟ᱾ ᱮᱱᱠᱷᱟᱱ ᱪᱮᱫ ᱞᱮᱠᱟ ᱵᱤᱠᱟᱥ ᱦᱩᱭ ᱫᱟᱲᱮᱭᱟᱜᱼᱟ? ᱱᱚᱣᱟ ᱫᱚ ᱧᱩᱛᱩᱢ, ᱤᱱᱟᱹ ᱪᱷᱟᱲᱟ ᱟᱨ ᱪᱮᱫ ᱦᱚᱸ ᱵᱟᱝ᱾ ᱵᱤᱠᱟᱥ ᱫᱚᱭ ᱢᱮᱱᱮᱫ ᱜᱮᱭᱟ, ᱠᱤᱱᱛᱩ ᱚᱱᱟ ᱵᱤᱠᱟᱥ ᱱᱟᱢ ᱨᱮ ᱟᱹᱫᱤᱵᱟᱹᱥᱤ ᱫᱚ ᱵᱤᱱᱟᱥᱮᱫ ᱠᱚᱣᱟᱭ᱾ ᱚᱱᱟᱛᱮ ᱱᱚᱣᱟ ᱠᱟᱹᱨᱠᱷᱟᱱᱟ ᱫᱚ ᱥᱚᱢᱯᱩᱨᱱᱚ ᱜᱮᱞᱮ ᱵᱤᱨᱳᱫᱷᱮᱜᱼᱟ ᱞᱮ᱾ ᱟᱨ ᱱᱚᱣᱟ ᱡᱩᱫᱤ ᱱᱚᱰᱮ ᱦᱩᱭᱩᱜᱼᱟ, ᱠᱷᱟᱱ ᱤᱪᱟᱹᱜ ᱜᱷᱩᱴᱩ ᱠᱟᱱᱴᱟᱯᱟᱱᱤ ᱰᱟᱸᱰᱵᱳᱥ ᱥᱩᱢᱩᱝ ᱨᱮᱫᱚ ᱱᱚᱣᱟ ᱫᱚ ᱯᱨᱚᱵᱷᱟᱵᱽ ᱫᱚ ᱵᱟᱭ ᱧᱩᱨᱩᱜᱼᱟ᱾ ᱱᱚᱣᱟ ᱠᱷᱩᱵ ᱠᱚᱢ ᱨᱮ ᱱᱚᱣᱟ ᱤᱪᱟᱹᱜ ᱜᱷᱩᱴᱩ ᱠᱷᱚᱱ ᱪᱚᱛᱩᱨᱯᱟᱨᱥᱚ ᱡᱟᱦᱟᱸ ᱜᱮ ᱢᱮᱱᱟᱜᱼᱟ, 15-20 ᱠᱤᱞᱳᱢᱤᱴᱟᱨ ᱨᱮᱰᱤᱭᱟᱥ ᱵᱷᱤᱛᱨᱤ ᱨᱮᱫᱚ ᱡᱚᱛᱚᱣᱟᱜ ᱯᱚᱞᱩᱥᱚᱱᱚᱜᱼᱟ᱾ ᱚᱱᱟᱛᱮ ᱠᱷᱮᱨᱣᱟᱲ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱡᱚᱛᱚ ᱜᱮ ᱡᱩᱢᱤᱫᱚᱜ ᱢᱟ ᱟᱨ ᱠᱳᱢᱯᱟᱱᱤ ᱵᱤᱨᱩᱫᱷ ᱛᱮᱵᱚᱱ ᱞᱟᱹᱲᱦᱟᱹᱭᱟ᱾ ᱟᱨ ᱦᱤᱡᱩᱜ ᱠᱟᱱ 21 ᱛᱟᱹᱨᱤᱠᱷ ᱡᱟᱦᱟᱸ ᱜᱮ ᱱᱟᱦᱟᱜ ᱤᱪᱟᱹᱜ ᱜᱷᱩᱴᱩ ᱜᱚᱨᱟᱢ ᱨᱮ ᱡᱚᱱᱚᱥᱩᱱᱟᱱᱤ ᱫᱚᱦᱚ ᱟᱠᱟᱫ, ᱚᱱᱟ ᱯᱚᱞᱩᱥᱚᱱ ᱠᱚᱱᱴᱨᱳᱞ ᱵᱳᱨᱰ ᱯᱟᱦᱴᱟ ᱠᱷᱚᱱ ᱡᱟᱦᱟᱸ ᱱᱳᱴᱤᱥ ᱮ ᱵᱷᱮᱡᱟ ᱟᱠᱟᱫ, ᱚᱸᱰᱮ ᱡᱚᱛᱚ ᱦᱮᱡ ᱠᱟᱛᱮ ᱱᱚᱣᱟ ᱠᱳᱢᱯᱟᱱᱤ ᱵᱚᱱ ᱵᱤᱨᱳᱫᱷᱮᱭᱟ ᱡᱮ ᱱᱚᱰᱮ ᱫᱚ ᱠᱟᱹᱨᱠᱷᱟᱱᱟ ᱫᱚ ᱵᱟᱝ ᱦᱩᱭᱩᱜ ᱫᱚᱨᱠᱟᱨ᱾ ᱵᱟᱠᱷᱟᱱ ᱵᱷᱚᱵᱤᱥᱥᱚᱛ ᱨᱮ ᱱᱚᱣᱟ ᱤᱪᱟᱹᱜ ᱜᱷᱩᱴᱩ ᱰᱟᱸᱰᱵᱳᱥ ᱠᱟᱱᱴᱟᱯᱟᱱᱤ ᱥᱩᱢᱩᱝ ᱦᱚᱲ ᱫᱚ ᱵᱟᱠᱚ ᱜᱩᱡᱩᱜᱼᱟ, ᱡᱚᱛᱚ ᱟᱹᱫᱤᱵᱟᱹᱥᱤ ᱠᱷᱮᱨᱣᱟᱲ ᱡᱚᱛᱚ ᱠᱚ ᱜᱩᱡᱩᱜᱼᱟ, ᱠᱟᱹᱴᱤᱡ ᱠᱟᱹᱴᱤᱡ ᱛᱮᱠᱚ ᱞᱟᱜᱟ ᱵᱚᱱᱟ᱾